ᱡᱚᱦᱟᱨ ᱜᱮ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵᱽ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ, ᱥᱟᱱᱟᱢ ᱠᱚᱜᱮ ᱥᱟᱹᱜᱩᱱ ᱫᱟᱨᱟᱢ᱾ ᱵᱟᱦᱟ ᱵᱚᱸᱜᱟ ᱨᱮᱫᱚ ᱵᱚᱱ ᱵᱟᱦᱟᱜ ᱠᱟᱱᱟ, ᱟᱨ ᱱᱚᱣᱟ ᱫᱚ ᱪᱟᱹᱛ ᱵᱚᱸᱜᱟ ᱯᱟᱲᱟᱣ ᱮᱱᱟ, ᱢᱮᱱᱠᱷᱟᱱ ᱮᱱᱛᱮ ᱨᱮᱦᱚᱸ ᱢᱤᱫ ᱵᱟᱨ ᱡᱟᱭᱜᱟ ᱨᱮ ᱱᱤᱛ ᱦᱚᱸ ᱵᱟᱦᱟᱜ ᱠᱟᱱ ᱜᱮᱭᱟ ᱠᱚ᱾ ᱢᱮᱱᱠᱷᱟᱱ ᱟᱹᱰᱤ ᱚᱠᱚᱡ ᱡᱟᱭᱜᱟ ᱨᱮᱜᱮ ᱧᱮᱞ ᱟᱠᱟᱱᱟ, ᱵᱟᱦᱟ ᱫᱚᱠᱚ ᱵᱟᱦᱟᱜ ᱠᱟᱱ ᱜᱮᱭᱟ, ᱢᱮᱱᱠᱷᱟᱱ ᱵᱟᱦᱟ ᱨᱮᱭᱟᱜ ᱡᱟᱦᱟᱸ ᱡᱚᱥ ᱛᱮᱫ ᱥᱮ ᱵᱟᱦᱟ ᱨᱮᱭᱟᱜ ᱡᱟᱦᱟᱸ ᱱᱟᱜᱟᱢ ᱠᱟᱱᱟ, ᱚᱱᱟ ᱫᱚ ᱵᱟᱝ ᱠᱚ ᱵᱟᱰᱟᱭ ᱛᱤᱭᱳᱜ ᱟᱠᱟᱫ ᱛᱟᱵᱚᱱᱟ᱾ ᱟᱨ ᱚᱱᱟ ᱠᱷᱟᱹᱛᱤᱨ ᱛᱮᱜᱮ ᱟᱹᱰᱤ ᱡᱟᱭᱜᱟ ᱨᱮ ᱴᱷᱤᱠ ᱞᱮᱠᱟᱛᱮ ᱵᱟᱠᱚ ᱢᱟᱱᱟᱣ ᱵᱟᱛᱟᱣᱮᱫ ᱠᱟᱱᱟ᱾ ᱟᱨ ᱥᱮ ᱱᱤᱛᱚᱜ ᱡᱟᱦᱟᱸ ᱧᱮᱞᱚᱜᱚᱜ ᱠᱟᱱᱟ, ᱫᱤᱠᱩ ᱠᱚᱣᱟᱜ ᱡᱟᱦᱟᱸ ᱦᱳᱞᱤ, ᱡᱟᱦᱟᱸ ᱫᱚ ᱢᱤᱫ ᱠᱟᱛᱷᱟ ᱛᱮ ᱢᱮᱱ ᱜᱟᱱᱚᱜᱼᱟ ᱨᱚᱝ ᱚᱡᱚᱜ᱾ ᱨᱚᱝ ᱚᱡᱚᱜ ᱫᱚ ᱮᱠᱟᱞ ᱜᱮ ᱟᱵᱚᱣᱟᱜ ᱫᱚ ᱵᱟᱝ ᱠᱟᱱᱟ᱾ ᱟᱵᱚᱣᱟᱜ ᱵᱟᱦᱟ ᱫᱚ ᱟᱹᱰᱤ ᱥᱚᱱᱚᱛᱟᱱᱟᱜ ᱵᱟᱦᱟ ᱠᱟᱱ ᱛᱟᱵᱚᱱᱟ᱾ ᱟᱨ ᱚᱱᱟ ᱤᱭᱟᱹ ᱛᱮᱜᱮ ᱟᱵᱚ ᱫᱚ ᱥᱟᱯᱷᱟ ᱫᱟᱜ ᱛᱮᱵᱚᱱ ᱟᱨᱮᱡ ᱡᱚᱝ ᱠᱟᱱᱟ ᱥᱟᱹᱜᱟᱹᱭᱟᱱ ᱦᱚᱲ ᱜᱮ᱾ ᱟᱫᱚ ᱛᱮᱦᱮᱧ ᱟᱵᱚ ᱵᱚᱱ ᱧᱟᱢ ᱟᱠᱟᱫᱮᱭᱟ ᱵᱟᱝᱞᱟ ᱫᱤᱥᱚᱢ ᱠᱷᱚᱡ ᱡᱳᱜᱮᱱᱫᱨᱚᱱᱟᱛᱷ ᱥᱚᱨᱮᱱ᱾ ᱢᱟᱲᱟᱝ ᱛᱮᱦᱚᱸ ᱱᱩᱭ ᱥᱟᱶᱛᱮ ᱜᱟᱯᱟᱞᱢᱟᱨᱟᱣ ᱫᱩᱯᱲᱩᱵ ᱦᱩᱭ ᱟᱠᱟᱱᱟ, ᱟᱸᱡᱚᱢ ᱟᱠᱟᱫᱟ ᱵᱚᱱ ᱥᱚᱨᱦᱟᱭ ᱤᱫᱤ ᱠᱟᱛᱮᱫ᱾ ᱢᱮᱱᱠᱷᱟᱱ ᱛᱮᱦᱮᱧ ᱫᱚ ᱟᱵᱚ ᱵᱚᱱ ᱜᱟᱞᱢᱟᱨᱟᱣᱮᱫ ᱠᱟᱱᱟ ᱵᱟᱦᱟ ᱤᱫᱤ ᱠᱟᱛᱮᱫ᱾ ᱟᱨ ᱡᱟᱦᱟᱸ ᱠᱚ ᱜᱟᱞᱢᱟᱨᱟᱣ ᱮᱱᱟ, ᱚᱱᱟ ᱠᱚᱜᱮ ᱜᱟᱞᱢᱟᱨᱟᱣ ᱦᱩᱭᱩᱜᱼᱟ ᱱᱟᱦᱟᱜ᱾ ᱛᱚᱵᱮ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱯᱷᱮᱥᱵᱩᱠ ᱯᱮᱡᱽ ᱯᱷᱚᱞᱳ ᱚᱞ ᱨᱮ ᱵᱟᱵᱚᱱ ᱴᱩᱰᱟᱹᱜ ᱟᱠᱟᱫ ᱠᱷᱟᱱ, ᱜᱚᱲᱚ ᱥᱚᱯᱚᱦᱚᱫ ᱞᱮᱠᱟᱛᱮ ᱯᱷᱚᱞᱳ ᱚᱞ ᱨᱮᱵᱚᱱ ᱴᱩᱰᱟᱹᱜ ᱢᱟ᱾ ᱟᱨ ᱤᱭᱩᱴᱤᱭᱩᱵᱽ ᱧᱮᱧᱮᱞᱤᱭᱟᱹ ᱠᱚᱦᱚᱸ ᱡᱩᱫᱤ ᱵᱟᱵᱚᱱ ᱥᱟᱵᱥᱠᱨᱟᱭᱤᱵ ᱟᱠᱟᱫ ᱠᱷᱟᱱ, ᱥᱟᱵᱥᱠᱨᱟᱭᱤᱵ ᱛᱟᱵᱚᱱ ᱯᱮ᱾ ᱛᱚᱵᱮ ᱠᱷᱟᱱ ᱜᱮ ᱞᱟᱦᱟ ᱥᱮᱫ ᱠᱟᱹᱢᱤ ᱤᱫᱤ ᱨᱮᱭᱟᱜ ᱩᱫᱽᱜᱟᱹᱣ ᱤᱧ ᱧᱟᱢ ᱛᱟᱵᱚᱱᱟ᱾ ᱡᱳᱜᱮᱱᱫᱨᱚ ᱫᱟ, ᱱᱚᱣᱟ ᱦᱮᱲᱮᱢ ᱟᱲᱟᱝ ᱜᱷᱟᱨᱚᱸᱡᱽ ᱨᱮ ᱥᱟᱹᱜᱩᱱ ᱫᱟᱨᱟᱢ᱾ ᱦᱮᱸ, ᱥᱟᱹᱜᱩᱱ ᱫᱟᱨᱟᱢ ᱟᱢ ᱦᱚᱸ᱾ ᱱᱚᱜᱼᱚᱭ ᱡᱮ ᱵᱟᱦᱟ, ᱟᱵᱚ ᱵᱚᱱ ᱵᱟᱦᱟᱜ ᱠᱟᱱᱟ, ᱟᱫᱚ ᱱᱚᱣᱟ ᱵᱟᱦᱟ ᱚᱠᱟ ᱠᱷᱚᱡ ᱥᱮ ᱪᱤᱠᱟᱹᱛᱮ ᱱᱚᱣᱟ ᱵᱟᱦᱟ ᱫᱚ ᱮᱦᱚᱵ ᱟᱠᱟᱱᱟ, ᱱᱚᱣᱟ ᱨᱮᱭᱟᱜ ᱱᱟᱜᱟᱢ ᱛᱷᱚᱲᱟ ᱜᱟᱱ ᱞᱟᱹᱭ ᱵᱚᱱ ᱢᱮ᱾ ᱟᱪᱪᱷᱟ, ᱡᱚᱛᱚ ᱠᱚ ᱯᱟᱹᱦᱤᱞ ᱨᱮ ᱤᱧ ᱥᱮᱫ ᱠᱷᱚᱡ ᱥᱟᱹᱜᱩᱱ ᱡᱚᱦᱟᱨᱤᱧ ᱵᱟᱲᱟᱭ ᱦᱚᱪᱚᱭᱮᱫ ᱠᱚᱣᱟ᱾ ᱦᱚᱭᱛᱳ ᱱᱚᱣᱟ ᱦᱮᱲᱮᱢ ᱟᱲᱟᱝ ᱠᱚ ᱟᱛᱮᱱ ᱠᱷᱟᱱ, ᱵᱟᱝᱞᱟ ᱫᱤᱥᱚᱢ ᱟᱨ ᱵᱷᱟᱨᱚᱛ ᱡᱟᱦᱟᱸ ᱠᱷᱚᱱ ᱜᱮ ᱡᱟᱦᱟᱸᱭ ᱠᱚ ᱟᱛᱮᱱ ᱠᱷᱟᱱ, ᱡᱚᱛᱚ ᱠᱚᱜᱮ ᱤᱧ ᱥᱮᱫ ᱠᱷᱚᱱ ᱥᱟᱹᱜᱩᱱ ᱡᱚᱦᱟᱨ᱾ ᱛᱮᱦᱮᱧ ᱟᱢ ᱚᱠᱟ ᱠᱟᱛᱷᱟᱢ ᱨᱚᱲ ᱫᱚᱦᱚ ᱠᱮᱫ ᱡᱮ ᱵᱟᱦᱟ ᱚᱠᱟ ᱠᱷᱚᱱ ᱦᱮᱡ ᱞᱮᱱ ᱛᱟᱵᱚᱱᱟ ᱥᱮ ᱚᱠᱟᱨᱮ ᱮᱦᱚᱵ ᱞᱮᱱ ᱛᱟᱵᱚᱱᱟ ᱥᱮ ᱛᱤᱥ ᱠᱷᱚᱱ ᱵᱚᱱ ᱢᱟᱱᱟᱣ ᱮᱫᱟ, ᱱᱚᱣᱟ ᱫᱚ ᱢᱤᱫᱴᱮᱡ ᱠᱩᱠᱞᱤ ᱨᱮᱜᱮ, ᱚᱱᱟ ᱨᱮᱜᱮ ᱨᱚᱲᱚᱜᱼᱟ᱾ ᱛᱚ, ᱤᱧᱟᱹᱜ ᱵᱟᱲᱟᱭ ᱨᱮ ᱱᱚᱣᱟ ᱵᱟᱦᱟ ᱯᱚᱨᱚᱵᱽ ᱫᱚ ᱟᱵᱚᱣᱟᱜ ᱚᱱᱟ ᱥᱮᱫᱟᱭ ᱡᱩᱜᱽ ᱨᱮᱭᱟᱜ ᱯᱚᱨᱚᱵᱽ ᱠᱟᱱ ᱛᱟᱵᱚᱱᱟ᱾ ᱱᱚᱣᱟ ᱯᱚᱨᱚᱵᱽ ᱫᱚ ᱱᱚᱝᱠᱟᱛᱮ ᱮᱦᱚᱵ ᱞᱮᱱᱟ ᱢᱮᱱᱛᱮ ᱵᱚᱱ ᱵᱟᱲᱟᱭ ᱠᱟᱱᱟ ᱡᱮ ᱯᱟᱹᱦᱤᱞ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱚᱠᱚᱭ ᱵᱚᱝᱥᱚ ᱵᱚᱱ ᱛᱟᱦᱮᱸ ᱠᱟᱱ, ᱯᱟᱹᱦᱤᱞ ᱥᱮᱫ ᱱᱩᱠᱩ ᱫᱚ ᱠᱟᱛᱷᱟ ᱛᱟᱦᱮᱸ ᱠᱟᱱᱟ, ᱢᱟᱨᱟᱝ ᱵᱩᱨᱩ ᱟᱹᱭᱩᱨ ᱛᱮ ᱫᱷᱚᱨᱚᱢ ᱵᱟᱠᱚ ᱯᱟᱸᱡᱟᱭᱟ᱾ ᱢᱟᱨᱟᱝ ᱵᱩᱨᱩ ᱥᱟᱶᱛᱮ ᱯᱤᱞᱪᱩ ᱦᱟᱲᱟᱢ ᱯᱤᱞᱪᱩ ᱵᱩᱲᱦᱤ ᱦᱚᱸ ᱯᱩᱨᱩᱫᱷᱩᱞ ᱞᱮᱠᱟ ᱛᱮᱠᱤᱱ ᱛᱟᱦᱮᱸ ᱠᱟᱱᱟ᱾ ᱢᱮᱱᱠᱷᱟᱱ ᱢᱤᱫ ᱚᱠᱛᱮ ᱨᱮ ᱧᱮᱞ ᱞᱮᱱᱟ, ᱢᱟᱱᱣᱟ ᱠᱚ ᱢᱟᱨᱟᱝ ᱵᱩᱨᱩᱣᱟᱜ ᱚᱱᱟ ᱦᱚᱨ ᱵᱟᱠᱚ ᱯᱟᱸᱡᱟᱭᱟ᱾ ᱵᱟᱠᱚ ᱯᱟᱸᱡᱟ ᱞᱮᱫ ᱛᱮ ᱵᱮᱵᱟᱹᱲᱤᱡ ᱠᱚ ᱥᱟᱸᱜᱮᱭᱮᱱᱟ, ᱵᱮᱵᱟᱹᱲᱤᱡ ᱠᱚ ᱧᱟᱯᱟᱢ ᱮᱱᱟ᱾ ᱢᱮᱱᱛᱮ ᱚᱱᱟ ᱠᱷᱟᱱ ᱚᱱᱟ ᱵᱟᱦᱟ ᱠᱷᱚᱱ ᱞᱟᱦᱟᱨᱮ ᱟᱨᱦᱚᱸ ᱢᱤᱫᱴᱤᱡ ᱜᱟᱞᱢᱟᱨᱟᱣ, ᱛᱷᱚᱲᱟ ᱜᱟᱱ ᱵᱟᱝ ᱜᱟᱞᱢᱟᱨᱟᱣ ᱞᱮᱱᱠᱷᱟᱱ ᱵᱟᱝ ᱴᱷᱤᱠᱚᱜ᱾ ᱚᱱᱟ ᱫᱚ ᱦᱩᱭᱩᱜ ᱠᱟᱱᱟ ᱱᱚᱝᱠᱟ ᱡᱮ ᱚᱠᱟ ᱚᱠᱛᱮ ᱦᱚᱲ ᱫᱷᱚᱨᱚᱢ ᱦᱚᱨ ᱛᱮ ᱵᱟᱠᱚ ᱛᱟᱲᱟᱢ ᱞᱮᱫ, ᱵᱮᱫᱷᱚᱨᱚᱢ ᱦᱚᱨ ᱛᱮᱠᱚ ᱛᱟᱲᱟᱢ ᱠᱮᱫᱟ, ᱵᱮᱵᱟᱹᱲᱤᱡ ᱠᱚ ᱥᱟᱸᱜᱮᱭᱟ, ᱩᱱ ᱡᱚᱠᱷᱚᱱ ᱟᱵᱚᱨᱮᱱ ᱥᱤᱥᱤᱨᱡᱟᱹᱣᱤᱡ ᱵᱚᱱ ᱢᱮᱱ ᱥᱮ ᱪᱟᱸᱫᱳ ᱵᱚᱸᱜᱟ ᱵᱚᱱ ᱢᱮᱱ, ᱩᱱᱤ ᱫᱚ ᱟᱹᱰᱤ ᱜᱮ ᱨᱟᱹᱜᱤ ᱞᱮᱱᱟ᱾ ᱟᱫᱚ ᱩᱱ ᱡᱚᱠᱷᱚᱱ ᱩᱱᱤ ᱢᱮᱱ ᱞᱮᱫᱟ ᱡᱮ ᱱᱩᱠᱩ ᱢᱟᱱᱣᱟ ᱚᱠᱟ ᱞᱟᱹᱜᱤᱫ ᱤᱧ ᱥᱤᱨᱡᱟᱹᱣ ᱠᱮᱫ ᱠᱚᱣᱟ, ᱫᱷᱚᱨᱚᱢ ᱦᱚᱨ ᱛᱮᱠᱚ ᱛᱟᱲᱟᱢᱟ, ᱫᱷᱚᱨᱚᱢ ᱠᱟᱹᱢᱤ ᱠᱚ ᱠᱟᱹᱢᱤᱭᱟ, ᱵᱚᱸᱜᱟ ᱵᱩᱨᱩ ᱠᱚ ᱢᱟᱱᱟᱣ ᱠᱚᱣᱟ, ᱤᱧ ᱠᱚ ᱢᱟᱱᱟᱣᱤᱧᱟ, ᱢᱮᱱᱠᱷᱟᱱ ᱵᱚᱸᱜᱟ ᱵᱩᱨᱩᱣᱟᱜ ᱠᱟᱛᱷᱟ ᱦᱚᱸ ᱵᱟᱠᱚ ᱟᱸᱡᱚᱢ ᱮᱫᱟ, ᱤᱧᱟᱹᱜ ᱫᱷᱚᱨᱚᱢ ᱦᱚᱨ ᱛᱮᱦᱚᱸ ᱵᱟᱠᱚ ᱪᱟᱞᱟᱜ᱾ ᱩᱱ ᱚᱠᱛᱮ ᱩᱱᱤ ᱫᱚ ᱱᱩᱠᱩ ᱢᱟᱱᱣᱟ ᱱᱟᱥᱟᱣ ᱠᱚᱭ ᱢᱮᱱ᱾ ᱢᱮᱱᱠᱷᱟᱱ ᱩᱱᱤ ᱫᱚ ᱯᱨᱚᱛᱷᱚᱢ ᱚᱱᱟ ᱡᱮᱴᱟ ᱠᱚ ᱢᱮᱛᱟᱜ ᱠᱟᱱ ᱨᱳᱜᱽ ᱡᱤᱵᱟᱱᱩ, ᱦᱮᱸ, ᱚᱱᱟ ᱠᱩᱞ ᱠᱟᱛᱮ ᱜᱮ ᱩᱱᱠᱩ ᱢᱚᱥᱟ ᱠᱚ ᱢᱮᱱ ᱞᱮᱫᱟ᱾ ᱛᱚ ᱱᱚᱣᱟ ᱜᱟᱞᱢᱟᱨᱟᱣ ᱟᱵᱚᱣᱟᱜ ᱫᱟᱸᱥᱟᱭ ᱜᱮ ᱠᱟᱱᱟ᱾ ᱚᱱᱟᱛᱮ ᱱᱚᱣᱟ ᱫᱚ ᱯᱟᱹᱦᱤᱞ ᱩᱱᱤᱭᱟᱜ ᱨᱟᱸᱜᱟᱣ ᱛᱮ ᱨᱚᱲ ᱞᱮᱫ, ᱟᱲᱟᱜ ᱞᱮᱫ ᱨᱮᱭᱟᱜ ᱠᱟᱛᱷᱟ ᱛᱷᱚᱲᱟ ᱜᱟᱱᱤᱧ ᱞᱟᱹᱭ ᱦᱚᱴᱚ ᱠᱟᱫᱟ᱾ ᱛᱚ ᱫᱟᱸᱥᱟᱭ ᱥᱮᱫ ᱫᱚ ᱵᱟᱵᱚ ᱪᱟᱞᱟᱜᱼᱟ, ᱟᱵᱚ ᱫᱚᱵᱚᱱ ᱦᱤᱡᱩᱜᱼᱟ ᱵᱟᱦᱟ ᱥᱮᱫ᱾ ᱢᱮᱱᱠᱷᱟᱱ ᱛᱟᱭᱚᱢ ᱫᱟᱨᱟᱢ ᱦᱚᱸ ᱩᱱᱠᱩ ᱟᱹᱰᱤ ᱵᱩᱡᱷᱟᱹᱣ ᱠᱟᱛᱮ ᱦᱚᱸ ᱫᱷᱚᱨᱚᱢ ᱦᱚᱨ ᱛᱮ ᱵᱟᱠᱚ ᱦᱮᱡ᱾ ᱫᱷᱚᱨᱚᱢ ᱦᱚᱨ ᱛᱮ ᱵᱟᱠᱚ ᱦᱮᱡ ᱞᱮᱱᱛᱮ ᱟᱹᱰᱤ ᱵᱮᱵᱟᱹᱲᱤᱡ ᱠᱚ ᱥᱟᱸᱜᱮᱭᱮᱱᱟ, ᱵᱮᱫᱷᱚᱨᱚᱢ ᱦᱚᱨ ᱛᱮᱠᱚ ᱛᱟᱲᱟᱢ ᱠᱮᱫ ᱛᱮ ᱟᱹᱰᱤ ᱵᱮᱵᱟᱹᱲᱤᱡ ᱠᱚ ᱥᱟᱸᱜᱮᱭᱮᱱᱟ᱾ ᱚᱱᱟᱛᱮ ᱩᱱᱠᱩ ᱢᱟᱨᱟᱝ ᱵᱩᱨᱩ ᱢᱮᱱ ᱠᱟᱛᱮ ᱟᱨᱦᱚᱸ ᱚᱱᱟ ᱠᱷᱚᱡᱽ ᱯᱟᱞᱟᱱ ᱡᱮᱴᱟ ᱵᱚᱱ ᱢᱮᱱᱮᱫ ᱠᱟᱱᱟ ᱵᱚ, ᱚᱱᱟ ᱫᱚ ᱢᱤᱫᱴᱤᱡ ᱴᱨᱮᱰᱤᱥᱚᱱ ᱛᱟᱦᱮᱸ ᱠᱟᱱᱟ, ᱡᱮᱴᱟ ᱯᱨᱤ ᱦᱤᱥᱴᱨᱤ ᱠᱚᱨᱮ ᱧᱟᱢᱚᱜ ᱠᱟᱱᱟ ᱡᱮ ᱢᱤᱰᱤᱭᱟᱱ ᱚᱧᱪᱚᱞ ᱨᱮ ᱚᱱᱟ ᱫᱚ ᱧᱟᱢ ᱞᱮᱱᱟ᱾ ᱱᱤᱛᱚᱜ ᱱᱟᱦᱟᱜ ᱥᱳᱣᱫᱤ ᱟᱨᱚᱵ ᱚᱱᱛᱮ ᱠᱚ ᱨᱚᱲᱟ ᱫᱚ᱾ ᱚᱱᱟ ᱠᱚ ᱯᱨᱤ ᱦᱤᱥᱴᱨᱤ ᱨᱮ ᱛᱷᱚᱲᱟ ᱧᱟᱢᱚᱜ ᱠᱟᱱᱟ᱾ ᱢᱮᱱᱠᱷᱟᱱ ᱯᱚᱪᱠᱟᱢᱟᱱ ᱨᱮ ᱤᱫᱤ ᱠᱟᱛᱮ ᱦᱚᱲ ᱟᱨᱦᱚᱸ ᱵᱩᱡᱷᱟᱹᱣᱟᱜ ᱠᱚ ᱦᱩᱭ ᱞᱮᱱᱟ ᱡᱮ ᱡᱟᱦᱮᱨ ᱜᱟᱲ ᱵᱚᱱ ᱵᱮᱱᱟᱣᱟ, ᱟᱵᱚᱣᱟᱜ ᱫᱷᱚᱨᱚᱢ ᱦᱚᱨ ᱛᱮᱵᱚᱱ ᱪᱟᱞᱟᱜᱼᱟ, ᱫᱷᱚᱨᱚᱢ ᱦᱚᱨ ᱵᱚᱱ ᱯᱟᱸᱡᱟᱭᱟ᱾ ᱚᱱᱟᱛᱮ ᱦᱚᱦᱚ ᱡᱟᱣᱨᱟ ᱦᱩᱭ ᱞᱮᱱᱟ ᱚᱸᱰᱮ᱾ ᱢᱮᱱᱠᱷᱟᱱ ᱚᱸᱰᱮ ᱦᱚᱸ ᱦᱚᱲ ᱦᱟᱸᱜ ᱢᱟᱨᱟᱝ ᱵᱩᱨᱩᱣᱟᱜ ᱚᱱᱟ ᱠᱟᱛᱷᱟ ᱵᱟᱠᱚ ᱟᱸᱡᱚᱢ ᱞᱮᱫᱟ, ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱟᱛᱷᱟ ᱵᱟᱠᱚ ᱟᱸᱡᱚᱢ ᱞᱮᱫᱟ᱾ ᱟᱨᱦᱚᱸ ᱚᱱᱠᱟ ᱜᱮ ᱵᱮᱫᱷᱚᱨᱚᱢ ᱦᱚᱨ ᱛᱮᱜᱮ ᱠᱚ ᱨᱩᱣᱟᱹᱲ ᱪᱟᱞᱟᱜᱼᱟ᱾ ᱵᱮᱫᱷᱚᱨᱚᱢ ᱦᱚᱨ ᱛᱮ ᱨᱩᱣᱟᱹᱲ ᱪᱟᱞᱟᱣ ᱠᱟᱛᱮ ᱵᱮᱵᱟᱹᱲᱤᱡ ᱠᱚ ᱥᱟᱸᱜᱮᱭᱮᱱᱟ᱾ ᱩᱱ ᱡᱚᱠᱷᱚᱱ ᱟᱵᱚᱨᱮᱱ ᱥᱤᱥᱤᱨᱡᱟᱹᱣᱤᱡ ᱪᱟᱸᱫᱚ ᱵᱟᱵᱟ ᱫᱚᱭ ᱢᱮᱱ ᱠᱮᱫᱟ ᱡᱮ ᱵᱟᱝ, ᱱᱩᱠᱩ ᱢᱟᱱᱣᱟ ᱫᱚ ᱟᱨ ᱵᱟᱝ ᱫᱚᱦᱚ ᱠᱚ ᱦᱩᱭᱩᱜᱼᱟ, ᱱᱩᱠᱩ ᱫᱚ ᱟᱨ ᱢᱚᱡᱽ ᱦᱚᱨ ᱛᱮ ᱵᱟᱠᱚ ᱦᱤᱡᱩᱜᱼᱟ᱾ ᱛᱚ ᱚᱱᱟ ᱠᱟᱨᱚᱱ ᱛᱮ ᱩᱱᱠᱩ ᱫᱚ ᱢᱟᱱᱮ ᱥᱮᱸᱜᱮᱞ ᱫᱟᱜ ᱡᱟᱹᱲᱤ ᱠᱟᱛᱮ ᱱᱟᱥᱟᱣ ᱠᱚ ᱨᱮᱭᱟᱜ ᱮ ᱠᱩᱨᱩᱢᱩᱴᱩ ᱠᱮᱫᱟ, ᱜᱚᱴᱟ ᱠᱮᱫᱟᱭ᱾ ᱟᱫᱚ ᱩᱱ ᱚᱠᱛᱚ ᱨᱮ ᱩᱱᱤ ᱟᱵᱚᱨᱮᱱ ᱡᱮ ᱢᱟᱨᱟᱝ ᱵᱩᱨᱩ ᱦᱚᱲ ᱩᱱᱠᱤᱱ ᱥᱟᱶᱛᱮ ᱛᱟᱦᱮᱱ ᱠᱟᱱ ᱛᱟᱦᱮᱸᱱ, ᱯᱤᱞᱪᱩ ᱦᱟᱲᱟᱢ ᱟᱨ ᱯᱤᱞᱪᱩ ᱵᱩᱲᱦᱤ ᱥᱟᱶᱛᱮ ᱜᱚᱲᱚᱢ ᱮᱸᱜᱟ ᱥᱟᱹᱜᱟᱹᱭ ᱨᱮ ᱛᱟᱦᱮᱸ ᱠᱟᱛᱮ ᱩᱱᱠᱤᱱᱮ ᱥᱟᱱᱟᱢᱟᱜ ᱪᱮᱫ ᱟᱹᱠᱤᱱ ᱠᱟᱱ ᱛᱟᱦᱮᱸᱫ᱾ ᱢᱟᱨᱟᱝ ᱵᱩᱨᱩ ᱩᱱᱤ ᱟᱵᱚᱨᱮᱱ ᱥᱤᱥᱤᱨᱡᱟᱹᱣᱤᱡᱟᱜ ᱠᱟᱛᱷᱟ ᱛᱮᱜᱮ ᱩᱱᱤ ᱢᱟᱨᱟᱝ ᱵᱩᱨᱩ ᱫᱚ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱟᱨᱦᱚᱸ ᱚᱸᱰᱮ ᱠᱷᱚᱱ ᱩᱱᱠᱩ ᱴᱷᱮᱱ ᱠᱷᱚᱱ ᱯᱷᱟᱨᱟᱠ ᱠᱮᱫ ᱠᱤᱱᱟ᱾ ᱢᱮᱛᱟ ᱫᱮᱭᱟ ᱡᱮ ᱱᱩᱠᱤᱱ ᱫᱚ ᱚᱸᱰᱮ ᱠᱷᱚᱱ ᱟᱹᱰᱤ ᱥᱟᱺᱜᱤᱧ ᱤᱫᱤ ᱠᱤᱱ ᱢᱮ᱾ ᱚᱱᱟ ᱦᱟᱞᱴᱟ ᱵᱩᱨᱩ ᱢᱮᱱᱟᱜᱼᱟ, ᱚᱱᱟ ᱵᱩᱨᱩ ᱫᱟᱸᱫᱮ ᱨᱮ ᱤᱫᱤ ᱠᱟᱛᱮ ᱚᱸᱰᱮ ᱩᱠᱩ ᱵᱟᱭ ᱠᱤᱱ ᱢᱮ, ᱟᱨ ᱤᱧ ᱫᱚ ᱥᱮᱸᱜᱮᱞ ᱫᱟᱜ ᱤᱧ ᱡᱟᱹᱨᱤᱭᱟ, ᱚᱱᱟ ᱫᱚ ᱱᱩᱠᱩ ᱯᱟᱯ ᱛᱮᱠᱚ ᱯᱮᱨᱮᱡ ᱟᱠᱟᱱ ᱱᱩᱠᱩ ᱢᱟᱱᱣᱟ ᱫᱚᱧ ᱱᱟᱥᱟᱣ ᱠᱚᱣᱟ᱾ ᱟᱫᱚ ᱢᱟᱨᱟᱝ ᱵᱩᱨᱩ ᱩᱱᱤ ᱟᱵᱚᱨᱮᱱ ᱥᱤᱥᱤᱨᱡᱟᱹᱣᱤᱡ ᱪᱟᱸᱫᱳ ᱵᱟᱵᱟᱣᱟᱜ ᱠᱟᱛᱷᱟ ᱞᱮᱠᱟ ᱛᱮᱜᱮ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱫᱚᱭ ᱚᱸᱰᱮ ᱠᱷᱚᱱ ᱵᱷᱮᱜᱟᱨ ᱤᱫᱤ ᱠᱮᱫ ᱠᱤᱱᱟ᱾ ᱵᱷᱮᱜᱟᱨ ᱤᱫᱤ ᱠᱟᱛᱮ ᱦᱟᱱᱮ ᱦᱟᱞᱴᱟ ᱵᱩᱨᱩ ᱰᱟᱹᱰᱤ ᱨᱮ ᱩᱠᱩ ᱠᱟᱜ ᱠᱤᱱᱟ᱾ ᱢᱮᱱᱠᱷᱟᱱ ᱱᱚᱝᱠᱟᱱ ᱠᱟᱛᱷᱟ ᱟᱵᱟᱨ ᱢᱮᱱᱟᱜᱼᱟ ᱟᱭᱢᱟ ᱟᱭᱢᱟ ᱡᱟᱭᱜᱟ ᱨᱮ, ᱡᱮ ᱩᱱᱠᱤᱱ ᱚᱠᱚᱭ ᱠᱚ ᱠᱩᱥᱤᱭᱟᱠᱤᱱ ᱠᱟᱱ ᱛᱟᱦᱮᱸᱫ, ᱯᱤᱞᱪᱩ ᱦᱟᱲᱟᱢ ᱯᱤᱞᱪᱩ ᱵᱩᱲᱦᱤ ᱚᱠᱚᱭ ᱠᱚ ᱠᱩᱥᱤᱭᱟᱠᱤᱱ ᱠᱟᱱ ᱛᱟᱦᱮᱸᱫ, ᱠᱤᱪᱷᱩ ᱦᱚᱲ ᱫᱚ ᱩᱱᱠᱤᱱ ᱥᱟᱶ ᱛᱮᱠᱚ ᱫᱟᱬᱟ ᱛᱚᱨᱟ ᱞᱮᱱᱟ, ᱯᱟᱸᱡᱟ ᱞᱮᱫ ᱠᱤᱱᱟ᱾ ᱩᱱᱠᱩ ᱦᱚᱸ ᱚᱱᱟ ᱵᱩᱨᱩ ᱫᱟᱸᱫᱮ ᱨᱮᱠᱚ ᱩᱱᱠᱤᱱ ᱥᱟᱶ ᱛᱮᱜᱮ ᱠᱚ ᱵᱚᱯᱚᱞ ᱞᱮᱱᱟ᱾ ᱱᱚᱛᱮ ᱟᱵᱚᱨᱮᱱ ᱥᱤᱥᱤᱨᱡᱟᱹᱣᱤᱡ ᱩᱱᱤ ᱫᱚ ᱚᱱᱮ ᱡᱮ ᱩᱱᱤᱭᱟᱜ ᱜᱚᱴᱟ ᱚᱠᱟ ᱠᱟᱹᱢᱤ ᱥᱮᱸᱜᱮᱞ ᱫᱟᱜ ᱡᱟᱹᱨᱤᱭᱟ, ᱚᱱᱟ ᱥᱮᱸᱜᱮᱞ ᱫᱟᱜ ᱫᱚ ᱴᱷᱤᱠ ᱜᱮ ᱡᱟᱹᱨᱤ ᱠᱮᱫᱟ᱾ ᱚᱠᱚᱭ ᱫᱚᱵᱚᱱ ᱢᱮᱱᱟ ᱢᱚᱬᱮ ᱥᱤᱧ ᱢᱚᱬᱮ ᱧᱤᱫᱟᱹ, ᱚᱠᱚᱭ ᱫᱚ ᱥᱮᱨᱮᱧ ᱨᱮᱵᱚᱱ ᱢᱮᱱᱟ ᱮᱭᱟᱭ ᱥᱤᱧ ᱮᱭᱟᱭ ᱧᱤᱫᱟᱹ᱾ ᱟᱨᱦᱚᱸ ᱚᱠᱟ ᱚᱠᱟ ᱥᱮᱨᱮᱧ ᱨᱮ ᱟᱸᱡᱚᱢᱚᱜᱼᱟ ᱡᱮ 12 ᱧᱤᱫᱟᱹ, 12 ᱥᱤᱧ 12 ᱧᱤᱫᱟᱹ᱾ ᱦᱮᱸ, ᱚᱱᱟ ᱥᱮᱸᱜᱮᱞ ᱫᱟᱜ ᱡᱟᱹᱨᱤ ᱠᱟᱛᱮ ᱱᱩᱠᱩ ᱢᱟᱱᱣᱟ ᱫᱚᱭ ᱱᱟᱥᱟᱣ ᱠᱮᱫ ᱠᱚᱣᱟ᱾ ᱢᱟᱱᱣᱟᱭ ᱡᱚᱠᱷᱚᱱᱮ ᱱᱟᱥᱟᱣ ᱠᱮᱫ ᱠᱚᱣᱟ, ᱡᱚᱛᱚ ᱠᱚ ᱱᱟᱥᱟᱣ ᱪᱟᱵᱟᱭᱮᱱᱟ, ᱚᱠᱚᱭ ᱠᱚ ᱵᱟᱨᱦᱮ ᱨᱮᱠᱚ ᱛᱟᱦᱮᱸ ᱠᱟᱱᱟ, ᱱᱩᱠᱩ ᱠᱷᱟᱹᱞᱤ ᱢᱟᱱᱣᱟ ᱫᱚ ᱵᱟᱝ, ᱮᱴᱟᱜ ᱡᱤᱵᱽ ᱡᱟᱱᱣᱟᱨ ᱦᱚᱸᱠᱚ ᱱᱟᱥᱟᱣ ᱞᱮᱱᱟ᱾ ᱟᱫᱚ ᱱᱚᱣᱟ ᱛᱟᱭᱚᱢ ᱡᱚᱠᱷᱚᱱ ᱚᱱᱟ ᱫᱟᱜ ᱪᱟᱵᱟᱭᱮᱱᱟ, ᱟᱹᱥᱩᱲ ᱮᱱᱟ, ᱟᱫᱚ ᱩᱱᱤ ᱟᱵᱚᱨᱮᱱ ᱪᱟᱸᱫᱳ ᱵᱟᱵᱟ ᱫᱚ ᱢᱟᱨᱟᱝ ᱵᱩᱨᱩᱭ ᱢᱮᱛᱟᱭ ᱠᱟᱱᱟ, "ᱢᱟᱨᱟᱝ ᱵᱩᱨᱩ, ᱫᱩ ᱪᱟᱞᱟᱜ ᱢᱮ, ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱚᱸᱰᱮ ᱠᱷᱚᱡ ᱩᱰᱩᱠ ᱠᱤᱱ ᱢᱮ᱾" ᱯᱤᱞᱪᱩ ᱦᱟᱲᱟᱢ ᱯᱤᱞᱪᱩ ᱵᱩᱲᱦᱤ ᱩᱰᱩᱠ ᱠᱟᱛᱮ ᱟᱨᱦᱚᱸ ᱢᱟᱱᱣᱟ ᱥᱤᱨᱡᱟᱹᱣ ᱨᱮ ᱩᱱᱠᱤᱱ ᱤᱫᱤ ᱠᱤᱱ ᱢᱮ᱾ ᱩᱱᱠᱤᱱ ᱴᱷᱮᱱ ᱠᱷᱚᱱ ᱟᱨᱦᱚᱸ ᱢᱟᱱᱣᱟ ᱵᱚᱱ ᱥᱤᱨᱡᱟᱹᱣ ᱠᱚᱣᱟ᱾ ᱱᱚᱣᱟ ᱠᱚ ᱞᱟᱦᱟ ᱛᱮᱱ ᱠᱚᱢᱟ ᱡᱚᱛᱚ ᱞᱟᱝ ᱜᱚᱡ ᱪᱟᱵᱟ ᱠᱮᱫ ᱠᱚᱣᱟ᱾ ᱟᱫᱚ ᱩᱱ ᱡᱚᱠᱷᱚᱡ ᱩᱱᱤ ᱢᱟᱨᱟᱝ ᱵᱩᱨᱩᱭ ᱪᱟᱞᱟᱜ ᱠᱟᱱᱟ ᱢᱮᱱᱛᱮ, ᱚᱱᱟ ᱚᱠᱛᱮ ᱩᱱᱤ ᱢᱟᱨᱟᱝ ᱵᱩᱨᱩ ᱨᱮᱱ ᱟᱡ ᱫᱤᱫᱤ ᱞᱮᱠᱟᱛᱮ ᱡᱮᱴᱟ ᱢᱮᱱᱟᱭᱟ ᱡᱟᱦᱮᱨ ᱟᱭᱳ, ᱩᱱᱤ ᱫᱚᱭ ᱢᱮᱱ ᱠᱮᱫᱟ ᱡᱮ, "ᱤᱧ ᱦᱚᱸᱧ ᱪᱟᱞᱟᱜᱼᱟ ᱟᱢ ᱥᱟᱶᱛᱮ᱾" ᱛᱟᱦᱞᱮ ᱩᱱᱤ ᱦᱚᱸ ᱵᱟᱭ ᱵᱟᱝ ᱫᱟᱲᱮᱭᱟᱫᱮᱭᱟ, ᱟᱡ ᱫᱤᱫᱤ ᱠᱟᱱᱟᱭ᱾ ᱟᱫᱚ ᱩᱱᱠᱤᱱ ᱟᱹᱠᱤᱱ ᱵᱚᱭᱦᱟ ᱠᱤᱱ ᱪᱟᱞᱟᱣ, ᱵᱟᱨ ᱛᱤ ᱛᱮᱠᱤᱱ ᱪᱟᱞᱟᱣ ᱮᱱᱟ᱾ ᱟᱫᱚ ᱚᱸᱰᱮ ᱚᱱᱟ ᱦᱟᱨᱟᱛᱟ ᱵᱩᱨᱩ ᱨᱮ ᱪᱟᱞᱟᱣ ᱠᱟᱛᱮ ᱚᱱᱟ ᱫᱩᱣᱟᱹᱨ ᱠᱷᱚᱡ ᱠᱤᱱ ᱦᱚᱦᱚ ᱟᱠᱚ ᱠᱟᱱᱟ, ᱢᱟᱨᱟᱝ ᱵᱩᱨᱩᱭ ᱦᱚᱦᱚᱣᱟᱠᱤᱱ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ, "ᱮ ᱜᱚᱲᱚᱢ, ᱮ ᱩᱰᱩᱠᱚᱜ ᱢᱮ, ᱫᱟᱜ ᱮ ᱟᱥᱳᱲ ᱠᱮᱫᱟ, ᱫᱮᱞᱟ ᱟᱨᱦᱚᱸ ᱠᱟᱹᱢᱤ ᱵᱚᱱ ᱮᱦᱚᱵ ᱠᱟᱫᱟ᱾" ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱚᱠᱛᱚ ᱨᱮ ᱚᱸᱰᱮ ᱠᱷᱚᱱ ᱠᱤᱱ ᱢᱮᱱᱫᱟ, "ᱯᱟᱥᱮᱡ ᱫᱚ ᱟᱢ ᱫᱚ ᱟᱹᱞᱤᱧ ᱦᱚᱸᱢ ᱜᱚᱡ ᱞᱤᱧ ᱞᱟᱹᱜᱤᱫ᱾" ᱵᱟᱹᱠᱤᱱ ᱯᱟᱹᱛᱭᱟᱹᱣᱟᱭ ᱠᱟᱱᱟ᱾ ᱛᱚ ᱚᱱᱟᱛᱮ ᱟᱨᱦᱚᱸ ᱟᱹᱞᱤᱧ ᱦᱚᱸᱢ ᱩᱰᱩᱠ ᱞᱤᱧᱟ ᱟᱨ ᱚᱱᱟ ᱞᱚᱞᱚ ᱫᱟᱜ ᱨᱮᱢ ᱤᱫᱤ ᱞᱤᱧᱟ᱾ ᱟᱫᱚ ᱩᱱᱤ ᱫᱚ ᱵᱟᱨ ᱵᱟᱨ ᱜᱮᱭ ᱢᱮᱛᱟ ᱠᱤᱱ ᱠᱟᱱᱟ, "ᱵᱟᱝ, ᱫᱟᱜ ᱫᱚ ᱵᱟᱹᱲᱤᱡ ᱮᱱᱟ᱾" ᱟᱫᱚ ᱚᱱᱠᱟ ᱟᱹᱰᱤ ᱜᱷᱟᱹᱲᱤᱡ ᱠᱚ ᱱᱚᱝᱠᱟᱜ ᱠᱟᱱᱟ, ᱚᱱᱠᱟ ᱚᱱᱠᱟᱛᱮ ᱢᱤᱫ ᱚᱠᱛᱮ ᱫᱚ ᱚᱱᱟ ᱫᱩᱣᱟᱹᱨ ᱥᱮᱫ ᱠᱤᱱ ᱦᱮᱡ ᱦᱤᱡᱩᱜ ᱠᱟᱱᱟ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ᱾ ᱛᱟᱭᱚᱢ ᱛᱮ ᱦᱚᱲ ᱦᱚᱸᱠᱚ ᱩᱱᱠᱩᱣᱟᱜ ᱚᱠᱚᱭ ᱠᱚ ᱵᱚᱞᱚ ᱟᱠᱟᱱ, ᱩᱱᱠᱩ ᱠᱚ ᱯᱟᱸᱡᱟ ᱟᱹᱜᱩᱭᱮᱫ᱾ ᱟᱫᱚ ᱚᱱᱟ ᱫᱩᱣᱟᱹᱨ ᱨᱮ ᱡᱚᱠᱷᱚᱱ ᱦᱮᱡ ᱠᱟᱛᱮ ᱠᱤᱱ ᱛᱤᱸᱜᱩᱭᱮᱱᱟ, ᱵᱟᱹᱠᱤᱱ ᱦᱤᱡᱩᱜ ᱠᱟᱱᱟ᱾ ᱟᱫᱚ ᱢᱟᱨᱟᱝ ᱵᱩᱨᱩ ᱫᱚ ᱩᱱᱤ ᱢᱟ ᱜᱚᱲᱚᱢ ᱥᱟᱹᱜᱟᱹᱭ ᱨᱮᱱ ᱦᱚᱲ ᱠᱟᱱ ᱛᱟᱭ ᱠᱤᱱ᱾ ᱟᱫᱚ ᱚᱱᱟᱛᱮ ᱩᱱᱤ ᱫᱚᱭ ᱢᱮᱛᱟ ᱠᱤᱱ ᱠᱟᱱᱟ, "ᱱᱚᱜᱼᱚᱭ ᱧᱮᱞ ᱵᱮᱱ, ᱵᱟᱵᱮᱱ ᱯᱟᱹᱛᱭᱟᱹᱜ ᱠᱟᱱᱟ, ᱫᱟᱜ ᱵᱟᱹᱲᱤᱡ ᱠᱟᱱᱟ ᱥᱮ ᱵᱟᱝ ᱤᱧ ᱧᱮᱞ ᱦᱚᱪᱚᱭᱮᱫ ᱵᱮᱱᱟ᱾" ᱟᱫᱚ ᱚᱱᱟ ᱞᱚᱞᱚ ᱠᱟᱰᱮᱡ ᱮ ᱧᱟᱢ ᱠᱮᱫᱟ᱾ ᱞᱚᱞᱚ ᱠᱟᱰᱮᱡ ᱧᱟᱢ ᱠᱟᱛᱮ ᱚᱱᱟᱛᱮ ᱚᱱᱟ ᱫᱟᱜ ᱫᱚᱭ ᱚᱱᱟ ᱠᱚᱨᱮ ᱤᱭᱟᱹ ᱵᱟᱲᱟ ᱟᱠᱟᱱ ᱛᱟᱦᱮᱸ, ᱛᱷᱚᱲᱟ ᱛᱤᱸᱜᱩ ᱵᱟᱲᱟ ᱟᱠᱟᱱ ᱛᱟᱦᱮᱱᱟ, ᱚᱱᱟ ᱫᱟᱜ ᱫᱚᱭ ᱪᱷᱤᱴᱟᱹᱣᱟᱜ᱾ ᱟᱫᱚ ᱡᱚᱠᱷᱚᱱᱮ ᱪᱷᱤᱴᱟᱹᱣᱟᱜ ᱠᱤᱱᱟ, ᱩᱱᱠᱤᱱ ᱫᱚ ᱚᱱᱟ ᱫᱟᱜ ᱟᱹᱣᱨᱤ ᱧᱩᱨᱦᱟᱹ ᱠᱤᱱ ᱨᱮᱜᱮ ᱠᱤᱱ ᱠᱮᱫᱟ ᱴᱤᱠᱟᱹᱣ ᱠᱟᱛᱮ, ᱵᱚᱛᱚᱨ ᱛᱮ᱾ ᱟᱫᱚ ᱫᱟᱜ ᱡᱚᱠᱷᱚᱱ ᱧᱩᱨᱦᱟᱹᱣᱟᱜ ᱠᱤᱱᱟ, ᱠᱤᱱ ᱧᱮᱞ ᱫᱟ ᱨᱮᱭᱟᱲ ᱜᱮ᱾ ᱟᱫᱚ ᱚᱱᱮ ᱟᱹᱰᱤ ᱟᱸᱴ ᱠᱤᱱ ᱞᱟᱸᱫᱟ ᱠᱮᱫᱟ ᱩᱱ ᱥᱚᱢᱚᱭ ᱫᱚ᱾ ᱟᱫᱚᱭ ᱢᱮᱛᱟ ᱠᱤᱱ ᱠᱟᱱᱟ, "ᱧᱮᱞ ᱵᱮᱱ ᱭᱟ ᱜᱚᱲᱚᱢ, ᱢᱮᱛᱟ ᱵᱮᱱ ᱠᱟᱱ ᱜᱮ ᱫᱟᱜ ᱵᱟᱹᱲᱤᱡ ᱮᱱᱟ, ᱟᱨ ᱵᱟᱵᱮᱱ ᱯᱟᱹᱛᱭᱟᱹᱜ ᱠᱟᱱᱟ᱾" ᱟᱫᱚ ᱩᱱᱠᱤᱱ ᱦᱚᱸᱠᱤᱱ ᱢᱮᱱ ᱠᱮᱫᱟ ᱡᱮ, "ᱦᱮᱸ, ᱟᱹᱞᱤᱧ ᱦᱚᱸ ᱟᱢ ᱵᱟᱹᱞᱤᱧ ᱯᱟᱹᱛᱭᱟᱹᱣᱟᱢ ᱠᱟᱱ ᱛᱟᱦᱮᱱᱟ᱾" ᱛᱚ ᱱᱚᱜᱼᱚᱭ ᱡᱮ ᱠᱩᱥᱤ ᱨᱟᱹᱥᱠᱟᱹ ᱫᱟᱜ ᱠᱚ ᱪᱷᱤᱴᱠᱟᱹᱣ ᱡᱚᱝᱟ, ᱡᱮ ᱠᱟᱰᱮᱡ ᱛᱮ ᱫᱟᱜ ᱪᱷᱤᱴᱠᱟᱹᱣᱟᱜ ᱠᱤᱱ, ᱱᱚᱣᱟ ᱜᱮ ᱠᱤᱱᱛᱩ ᱟᱵᱚᱣᱟᱜ ᱵᱟᱦᱟ ᱯᱚᱨᱚᱵᱽ ᱨᱮ ᱦᱮᱡ ᱠᱟᱱᱟ, ᱠᱚ ᱨᱚᱲ ᱞᱟᱸᱫᱟ ᱦᱚᱲ ᱫᱟᱜ ᱠᱚ ᱪᱷᱤᱴᱟᱹᱣ ᱡᱚᱝᱟ, ᱱᱚᱣᱟ ᱛᱮᱠᱚ ᱠᱷᱤᱞᱰᱩᱜᱼᱟ᱾ ᱟᱪᱪᱷᱟ, ᱮᱠᱷᱚᱱ ᱱᱚᱣᱟ ᱫᱚ ᱛᱟᱭᱚᱢ ᱨᱮᱭᱟᱜ ᱠᱟᱛᱷᱟ ᱠᱟᱱᱟ, ᱠᱟᱨᱚᱱ ᱞᱟᱦᱟᱨᱮᱧ ᱞᱟᱹᱭ ᱫᱚᱦᱚ ᱠᱟᱫᱟ ᱱᱚᱰᱮ, ᱥᱮᱧ ᱦᱤᱲᱤᱧᱟ, ᱫᱤᱥᱟᱹᱣᱟᱹᱧ ᱛᱟᱞᱟᱝᱟ᱾ ᱟᱫᱚ ᱡᱚᱠᱷᱚᱱ ᱩᱱᱠᱤᱱ ᱠᱤᱱ ᱩᱰᱩᱠ ᱮᱱᱟ, ᱩᱱᱠᱤᱱ ᱥᱟᱶᱛᱮ ᱚᱠᱚᱭ ᱠᱚᱠᱚ ᱵᱚᱞᱚ ᱠᱟᱱᱟ, ᱩᱱᱠᱩ ᱦᱚᱸ ᱡᱚᱛᱚ ᱠᱚ ᱩᱰᱩᱠ ᱦᱮᱡ ᱮᱱᱟ᱾ ᱩᱱ ᱡᱚᱠᱷᱚᱱ ᱡᱚᱛᱚ ᱩᱱᱠᱤᱱ ᱢᱟᱨᱟᱝ ᱵᱩᱨᱩ ᱠᱚ ᱤᱭᱟᱹᱣᱟᱭ ᱠᱟᱱᱟ, ᱡᱚᱦᱟᱨᱟᱭ ᱠᱟᱱᱟ᱾ ᱡᱟᱦᱮᱨ ᱨᱮᱢᱟ ᱵᱟᱠᱚ ᱧᱮᱞ ᱠᱟᱫᱮ, ᱛᱤᱥ ᱦᱚᱸ ᱩᱱᱤ ᱫᱚ ᱵᱟᱭ ᱦᱮᱡ ᱠᱟᱱᱟ ᱩᱱᱠᱩ ᱥᱟᱢᱟᱝ ᱨᱮ᱾ ᱱᱤᱭᱟᱹ ᱫᱚᱢ ᱫᱚ ᱦᱚᱲ ᱪᱤᱱᱛᱟᱹ ᱢᱟᱨᱟᱝ ᱵᱩᱨᱩ ᱞᱮᱠᱟᱛᱮ ᱩᱱᱤ ᱦᱮᱡ ᱠᱟᱱᱟ ᱡᱟᱦᱮᱨ ᱟᱭᱳ᱾ ᱟᱫᱚ ᱩᱱ ᱚᱠᱛᱮ ᱩᱱᱠᱩ ᱢᱟᱨᱟᱝ ᱵᱩᱨᱩ ᱠᱚ ᱢᱮᱛᱟᱭ ᱠᱟᱱᱟ, "ᱢᱟᱨᱟᱝ ᱵᱩᱨᱩ, ᱱᱚᱜᱼᱚᱭ ᱟᱢᱜᱮ ᱵᱩᱫᱽᱫᱷᱤ ᱠᱟᱛᱮ ᱟᱞᱮ ᱱᱚᱰᱮᱢ ᱟᱹᱜᱩ ᱠᱮᱫ ᱛᱮ ᱵᱟᱧᱪᱟᱣ ᱠᱮᱫ ᱞᱮᱭᱟ᱾ ᱟᱢ ᱠᱟᱨᱚᱱ ᱛᱮᱜᱮ ᱟᱞᱮ ᱵᱟᱧᱪᱟᱣ ᱮᱱᱟ᱾ ᱟᱫᱚ ᱢᱟ ᱢᱮᱱ ᱢᱮ, ᱟᱢ ᱪᱮᱫ ᱮᱢᱟᱢ ᱠᱷᱟᱱ ᱠᱩᱥᱤᱜᱼᱟ?" ᱡᱚᱠᱷᱚᱱ ᱢᱟᱨᱟᱝ ᱵᱩᱨᱩᱭ ᱢᱮᱱ, ᱡᱟᱦᱮᱨ ᱟᱭᱳ ᱦᱟᱠᱚ ᱵᱟᱵᱟᱭ ᱨᱚᱲ ᱜᱚᱫ ᱠᱮᱫᱟ, "ᱵᱟᱝ, ᱵᱟᱝ, ᱵᱟᱝ, ᱦᱟᱯᱳᱭ, ᱤᱧ ᱫᱚᱧ ᱡᱟᱦᱮᱨ ᱠᱟᱱᱟ, ᱤᱧ ᱫᱚ ᱩᱱᱤ ᱨᱮᱱ ᱟᱡ ᱫᱤᱫᱤ ᱠᱟᱹᱱᱟᱹᱧ, ᱢᱮᱱᱠᱷᱟᱱ ᱤᱧ ᱜᱮ ᱞᱟᱦᱟ ᱫᱚᱧ ᱠᱚᱭᱟ, ᱟᱯᱮ ᱪᱮᱫ ᱤᱢᱟᱹᱧ ᱯᱮ ᱢᱮᱱᱫᱟ, ᱤᱧ ᱜᱮ ᱞᱟᱦᱟ ᱨᱤᱧ ᱠᱚᱭᱟ᱾" ᱟᱫᱚ ᱩᱱᱠᱩ ᱠᱚ ᱢᱮᱱᱫᱟ, "ᱢᱟ ᱛᱟᱦᱚᱞᱮ ᱪᱮᱫ ᱮᱢ ᱠᱚᱭ ᱞᱮᱭᱟ, ᱪᱮᱫ ᱮᱢᱟᱢ ᱠᱷᱟᱱ ᱟᱢᱮᱢ ᱠᱩᱥᱤᱜᱼᱟ?" ᱩᱱ ᱡᱚᱠᱷᱚᱱ ᱡᱟᱦᱮᱨ ᱟᱭᱳᱭ ᱢᱮᱱᱫᱟ, "ᱤᱧ ᱫᱚᱧ ᱟᱭᱳ ᱡᱟᱹᱛᱤ, ᱤᱧ ᱫᱚ ᱚᱠᱟ ᱵᱟᱦᱟ ᱫᱷᱟᱹᱨᱛᱤ ᱟᱹᱪᱩᱨᱚᱜ ᱨᱮ ᱯᱨᱚᱛᱷᱚᱢ ᱵᱟᱦᱟᱜᱼᱟ, ᱚᱱᱟ ᱵᱟᱦᱟ ᱯᱮ ᱥᱟᱢᱟᱝ ᱟᱹᱧᱟ᱾ ᱚᱠᱟ ᱵᱟᱦᱟ ᱯᱨᱚᱛᱷᱚᱢ ᱯᱮ ᱧᱟᱢᱟ ᱫᱷᱟᱹᱨᱛᱤ ᱟᱹᱪᱩᱨᱚᱜ ᱨᱮ, ᱢᱟᱱᱮ ᱥᱮᱨᱢᱟ ᱟᱹᱪᱩᱨᱚᱜ ᱨᱮ, ᱚᱱᱟ ᱵᱟᱦᱟ ᱯᱮ ᱥᱟᱢᱟᱝ ᱟᱹᱧᱟ᱾" ᱟᱫᱚ ᱩᱱᱠᱩ ᱦᱚᱸᱠᱚ ᱢᱮᱱᱫᱟ, "ᱦᱮᱸ, ᱞᱮ ᱥᱟᱢᱟᱝ ᱟᱢᱟ, ᱴᱷᱤᱠ ᱜᱮᱭᱟ᱾" ᱟᱫᱚ ᱱᱮ ᱦᱟᱸᱜ ᱠᱚ ᱪᱟᱞᱟᱜ ᱞᱟᱹᱜᱤᱫ ᱩᱱᱤ ᱢᱟᱨᱟᱝ ᱵᱩᱨᱩ ᱥᱟᱶᱛᱮ, ᱟᱫᱚ ᱩᱱ ᱡᱚᱠᱷᱚᱱ ᱠᱚ ᱪᱤᱱᱛᱟᱹᱜ ᱠᱟᱱᱟ, "ᱚᱠᱟ ᱨᱮᱵᱚᱱ ᱧᱟᱢᱟ ᱱᱚᱣᱟ ᱵᱟᱦᱟ ᱫᱚ? ᱚᱠᱟ ᱛᱮᱵᱚᱱ ᱧᱟᱢᱟ, ᱚᱠᱟᱴᱟᱜ ᱵᱟᱦᱟ ᱞᱟᱦᱟ ᱵᱟᱦᱟᱜ ᱠᱟᱱᱟ?" ᱟᱫᱚ ᱩᱱ ᱡᱚᱠᱷᱚᱱ ᱢᱟᱨᱟᱝ ᱵᱩᱨᱩᱭ ᱢᱮᱛᱟ ᱠᱚ ᱠᱟᱱᱟ ᱡᱮ, "ᱱᱚᱣᱟ ᱞᱤᱭᱮ ᱫᱚ ᱟᱞᱚᱯᱮ ᱪᱤᱱᱛᱟᱹᱜᱼᱟ, ᱤᱧ ᱦᱟᱸᱜ ᱱᱚᱣᱟ ᱫᱚᱧ ᱵᱮᱵᱚᱥᱛᱷᱟᱭ ᱛᱟᱵᱚᱱᱟ, ᱪᱤᱠᱟ ᱛᱮᱵᱚᱱ ᱧᱟᱢᱟ᱾" ᱡᱟᱭᱦᱳᱠ, ᱚᱸᱰᱮ ᱠᱷᱚᱱ ᱚᱱᱮ ᱩᱰᱩᱠ ᱤᱫᱤ ᱠᱮᱫ ᱠᱚᱣᱟ, ᱩᱰᱩᱠ ᱤᱫᱤ ᱠᱟᱛᱮ ᱟᱨᱦᱚᱸ ᱚᱱᱮ ᱰᱮᱨᱟ ᱠᱮᱫ ᱠᱚᱣᱟᱭ᱾ ᱰᱮᱨᱟ ᱠᱟᱛᱮ ᱩᱱᱠᱩ ᱚᱸᱰᱮ ᱠᱚ ᱛᱟᱦᱮᱸᱭᱮᱱᱟ᱾ ᱢᱟᱨᱟᱝ ᱵᱩᱨᱩ ᱫᱚ ᱪᱟᱸᱫᱚ ᱴᱷᱮᱱ ᱮ ᱪᱟᱞᱟᱣ ᱮᱱᱟ᱾ ᱪᱟᱸᱫᱚ ᱵᱚᱸᱜᱟ ᱪᱟᱞᱟᱣ ᱠᱟᱛᱮ ᱢᱮᱛᱟᱭ ᱠᱟᱱᱟ, "ᱢᱟᱱᱣᱟ ᱠᱚ ᱢᱮᱱᱫᱟ, ᱡᱟᱦᱮᱨ ᱮ ᱠᱚᱭ ᱠᱮᱫᱟ ᱡᱮ ᱥᱮᱨᱢᱟ ᱟᱹᱪᱩᱨᱚᱜ ᱨᱮᱭᱟᱜ ᱯᱨᱚᱛᱷᱚᱢ ᱵᱟᱦᱟ ᱯᱮ ᱥᱟᱢᱟᱝ ᱟᱹᱧᱟ, ᱛᱟᱦᱞᱮ ᱜᱮ ᱤᱧ ᱫᱚᱧ ᱠᱩᱥᱤᱜᱼᱟ᱾ ᱟᱫᱚ ᱚᱱᱠᱟ ᱵᱟᱦᱟ ᱫᱚ ᱚᱠᱟᱨᱤᱧ ᱧᱟᱢᱟ? ᱚᱠᱟᱴᱟᱜ ᱵᱟᱦᱟ ᱠᱟᱱᱟ?" ᱟᱫᱚ ᱢᱮᱛᱟᱭ ᱠᱟᱱᱟ, "ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱤᱫᱤ ᱠᱤᱱ ᱢᱮ ᱵᱤᱨ ᱛᱮ᱾ ᱯᱤᱞᱪᱩ ᱵᱩᱲᱦᱤ ᱫᱚ ᱥᱟᱹᱜᱩᱱ ᱴᱷᱤᱞᱤ, ᱯᱤᱞᱪᱩ ᱦᱟᱲᱟᱢ ᱫᱚ ᱟᱜᱼᱥᱟᱨ᱾ ᱤᱫᱤ ᱠᱤᱱ ᱢᱮ ᱟᱨ ᱚᱱᱟ ᱵᱤᱨ ᱨᱮ ᱤᱫᱤ ᱠᱟᱛᱮ ᱥᱟᱨ ᱫᱚ ᱛᱷᱚᱲᱟ ᱛᱩᱧ ᱦᱚᱪᱚ ᱠᱤᱱ, ᱮᱨᱟᱝ ᱦᱚᱪᱚ ᱠᱤᱱ ᱢᱮ᱾" ᱚᱱᱠᱟ ᱜᱮᱠᱤᱱ ᱪᱟᱞᱟᱣ ᱮᱱᱟ᱾ ᱪᱟᱞᱟᱣ ᱠᱟᱛᱮ ᱟᱫᱚ ᱚᱱᱟ ᱵᱤᱨ ᱨᱮ ᱤᱫᱤ ᱠᱮᱫ ᱠᱤᱱ᱾ ᱵᱤᱨ ᱨᱮ ᱤᱫᱤ ᱠᱟᱛᱮ ᱩᱱᱤ ᱫᱚᱭ ᱢᱮᱛᱟᱭ ᱠᱟᱱᱟ ᱯᱤᱞᱪᱩ ᱦᱟᱲᱟᱢ ᱫᱚ, "ᱢᱟ ᱜᱚᱲᱚᱢ, ᱚᱱᱟ ᱥᱟᱨ ᱫᱚ ᱛᱮᱨᱟᱝ ᱛᱟᱢ᱾" ᱩᱱ ᱚᱠᱛᱮ ᱯᱤᱞᱪᱩ ᱦᱟᱲᱟᱢ ᱫᱚ ᱚᱱᱟ ᱥᱟᱨ ᱪᱚᱴ ᱛᱮ ᱛᱮᱨᱟᱝ ᱠᱮᱫ ᱠᱷᱟᱡ, ᱚᱱᱟ ᱥᱟᱨ ᱫᱚ ᱢᱤᱫᱴᱮᱡ ᱫᱟᱨᱮ ᱨᱮ ᱪᱟᱞᱟᱣ ᱠᱟᱛᱮ ᱟᱫᱚ ᱤᱫᱤ ᱠᱮᱫ ᱠᱤᱱᱟ ᱫᱟᱨᱮ ᱴᱷᱮᱱ᱾ ᱫᱟᱨᱮ ᱨᱮ ᱤᱫᱤ ᱠᱟᱛᱮ ᱟᱫᱚᱭ ᱢᱮᱛᱟ ᱠᱤᱱ ᱠᱟᱱᱟ, "ᱱᱚᱜᱼᱚᱭ ᱭᱟ ᱜᱚᱲᱚᱢ, ᱧᱮᱞ ᱵᱮᱱ, ᱱᱚᱜᱼᱚᱭ ᱚᱠᱟᱨᱮ ᱟᱵᱚ ᱱᱚᱣᱟ ᱥᱟᱨᱮ ᱡᱚᱢ ᱠᱮᱫᱟ, ᱵᱤᱫ ᱠᱟᱱᱟ, ᱟᱫᱚ ᱚᱱᱟ ᱠᱚ ᱵᱩᱡᱷᱟᱹᱣ ᱦᱚᱪᱚᱭᱮ ᱠᱟᱱᱟ, ᱥᱟᱨᱡᱚᱢ ᱪᱮᱫ ᱠᱟᱱᱟ? ᱚᱱᱟ ᱫᱟᱨᱮ᱾ ᱦᱳᱭ, ᱥᱟᱨ ᱮ ᱡᱚᱢ ᱦᱚᱪᱚᱭᱮ ᱠᱟᱱᱟ, ᱥᱟᱨᱡᱚᱢ ᱫᱟᱨᱮ ᱨᱮᱭᱟᱜ ᱵᱟᱦᱟ ᱜᱮ ᱟᱵᱮᱱ ᱫᱚ ᱡᱟᱦᱮᱨ ᱫᱚᱵᱮᱱ ᱥᱟᱢᱟᱝ ᱟᱭᱟ᱾ ᱟᱫᱚ ᱢᱟ ᱱᱚᱜᱼᱚᱭ ᱱᱚᱣᱟ ᱟᱰᱮ ᱯᱟᱥᱮ ᱵᱮᱱ ᱛᱟᱦᱮᱱ ᱠᱟᱱᱟ, ᱱᱚᱣᱟ ᱫᱟᱨᱮ ᱫᱚ ᱠᱷᱮᱭᱟᱞ ᱟᱵᱮᱱ, ᱚᱠᱟ ᱚᱠᱛᱚ ᱨᱮ ᱚᱱᱟ ᱵᱟᱦᱟ ᱯᱷᱩᱴᱟᱹᱣᱚᱜᱼᱟ, ᱵᱟᱦᱟ, ᱩᱱ ᱚᱠᱛᱮ ᱜᱮ ᱟᱵᱮᱱ ᱫᱚ ᱡᱟᱦᱮᱨ ᱧᱩᱛᱩᱢ ᱛᱮ ᱩᱱᱤ ᱥᱟᱢᱟᱝ ᱮᱭᱟ᱾ ᱚᱱᱮ ᱡᱮ ᱩᱱᱠᱤᱱ ᱫᱚ ᱚᱱᱟ ᱫᱟᱨᱮ ᱫᱚ ᱚᱱᱟ ᱠᱚᱨᱮ ᱠᱤᱱ ᱛᱟᱦᱮᱱ ᱠᱟᱱ ᱛᱟᱦᱮᱸᱫ ᱛᱮᱠᱚ ᱠᱷᱮᱭᱟᱞᱮᱫ ᱠᱟᱱ ᱛᱟᱦᱮᱸᱫ᱾ ᱛᱟᱨᱯᱚᱨᱮ ᱡᱚᱠᱷᱚᱱ ᱚᱱᱟ ᱫᱟᱨᱮ ᱠᱚ ᱧᱮᱞ ᱠᱮᱫᱟ ᱢᱤᱫ ᱚᱠᱛᱮ ᱨᱮ ᱵᱟᱦᱟᱜ ᱠᱟᱱᱟ, ᱚᱱᱮ ᱡᱮ ᱡᱚᱛᱚ ᱦᱚᱦᱚ ᱡᱟᱣᱨᱟ ᱠᱟᱛᱮ ᱚᱱᱟ ᱵᱟᱦᱟ ᱤᱫᱤ ᱠᱟᱛᱮ ᱡᱟᱦᱮᱨ ᱧᱩᱛᱩᱢ ᱛᱮᱠᱚ ᱥᱟᱢᱟᱝ ᱠᱮᱫᱟ᱾ ᱡᱟᱦᱮᱨ ᱟᱨᱦᱚᱸ ᱢᱤᱫᱴᱮᱡ ᱠᱟᱛᱷᱟᱭ ᱢᱮᱱ ᱦᱚᱴᱚ ᱠᱟᱫᱟ, ᱚᱸᱰᱮ ᱵᱤᱵᱷᱤᱱᱱᱚ ᱤᱭᱟᱹᱨᱮ ᱚᱞ ᱧᱟᱢᱚᱜ ᱠᱟᱱᱟ᱾ ᱩᱱᱤ ᱫᱚ ᱢᱮᱛᱟ ᱠᱚ ᱛᱟᱦᱮᱱᱟ, "ᱤᱧ ᱟᱭᱳ ᱡᱟᱹᱛᱤ ᱫᱚ, ᱤᱧ ᱫᱚ ᱵᱟᱦᱟ ᱜᱮᱯᱮ ᱤᱢᱟᱹᱧᱟ, ᱤᱧ ᱫᱚ ᱵᱟᱦᱟ ᱜᱮᱯᱮ ᱤᱢᱟᱹᱧᱟ, ᱮᱴᱟᱜ ᱡᱟᱦᱟᱱᱟᱜ ᱫᱚ ᱤᱧ ᱫᱚ ᱵᱟᱹᱧ ᱦᱟᱛᱟᱣᱟ᱾ ᱢᱮᱱᱠᱷᱟᱱ ᱦᱟᱺᱰᱤ ᱯᱮ ᱪᱚᱰᱚᱨᱟᱹᱧᱟ, ᱤᱧ ᱫᱚ ᱦᱟᱺᱰᱤ ᱫᱚ ᱵᱟᱹᱧ, ᱮᱴᱟᱜ ᱡᱟᱦᱟᱱᱟᱜ ᱫᱚ ᱤᱧ ᱫᱚ ᱵᱟᱹᱧ ᱦᱟᱛᱟᱣᱟ, ᱵᱟᱦᱟ ᱜᱮᱯᱮ ᱪᱚᱰᱚᱨᱟᱹᱧᱟ᱾" ᱚᱱᱮ ᱡᱮ ᱩᱱᱤᱭᱟᱜ ᱚᱱᱟ ᱵᱟᱦᱟ ᱱᱤᱛᱚᱜ ᱦᱚᱸ ᱚᱠᱟ ᱚᱠᱟ ᱡᱟᱭᱜᱟ ᱨᱮ, ᱟᱞᱮ ᱫᱤᱥᱚᱢ ᱫᱚ ᱱᱤᱛᱚᱜ ᱥᱟᱨᱡᱚᱢ ᱫᱟᱨᱮ ᱛᱷᱚᱲᱟ ᱛᱷᱚᱲᱟ ᱧᱚᱜ ᱜᱮᱭᱟ, ᱮᱱᱨᱮᱦᱚᱸ ᱚᱠᱟ ᱱᱟᱠᱷᱟ ᱢᱮᱱᱟᱜᱼᱟ ᱚᱱᱛᱮ ᱫᱚ ᱥᱟᱨᱡᱚᱢ ᱵᱟᱦᱟ ᱛᱮᱜᱮ ᱠᱚ ᱵᱟᱦᱟᱜ ᱠᱟᱱᱟ᱾ ᱢᱮᱱᱠᱷᱟᱱ ᱮᱴᱟᱜ ᱮᱴᱟᱜ ᱵᱟᱦᱟ ᱨᱮ ᱧᱩᱛᱩᱢ ᱢᱮᱱ ᱠᱟᱱ ᱨᱮᱦᱚᱸ ᱥᱟᱨᱡᱚᱢ ᱵᱟᱦᱟ ᱛᱮᱜᱮ ᱯᱟᱥᱮᱡ ᱡᱟᱹᱥᱛᱤ ᱡᱟᱭᱜᱟ ᱨᱮᱠᱚ ᱵᱟᱦᱟᱜ ᱠᱟᱱᱟ᱾ ᱩᱱ ᱠᱷᱚᱡ ᱜᱮ ᱛᱮᱦᱮᱧ ᱟᱵᱚᱣᱟᱜ ᱱᱚᱜᱼᱚᱭ ᱢᱤᱫ ᱫᱤᱱᱮᱢ ᱢᱮᱱ, ᱵᱟᱨ ᱫᱤᱱᱮᱢ ᱢᱮᱱ, ᱯᱮ ᱫᱤᱱ ᱨᱮᱭᱟᱜ ᱡᱮ ᱵᱟᱦᱟ ᱨᱮᱭᱟᱜ ᱦᱚᱨᱟ ᱰᱟᱹᱨ ᱠᱚ ᱚᱰᱚᱠ ᱠᱟᱫᱟ, ᱱᱚᱣᱟ ᱵᱟᱦᱟ ᱫᱚ ᱩᱱ ᱠᱷᱚᱡ ᱜᱮ ᱟᱵᱚ ᱵᱚᱱ ᱧᱟᱢ ᱠᱟᱫᱟ᱾ ᱟᱨ ᱱᱚᱰᱮ ᱱᱚᱣᱟ ᱵᱟᱦᱟ ᱨᱮᱭᱟᱜ ᱮᱛᱚᱦᱚᱵ ᱚᱱᱟᱢ ᱞᱟᱹᱭ ᱠᱮᱫᱟ᱾ ᱛᱚ ᱱᱚᱰᱮ ᱱᱤᱛᱚᱜ ᱢᱤᱫᱴᱮᱡ ᱠᱩᱠᱞᱤ ᱡᱟᱱᱟᱢᱚᱜ ᱠᱟᱱᱟ ᱡᱮ ᱚᱱᱟ ᱡᱟᱦᱮᱨ ᱨᱮᱫᱚ ᱛᱤᱱᱟᱹᱜ ᱜᱟᱱ ᱠᱚ ᱵᱮᱱᱟᱣᱮᱫ ᱠᱟᱱᱟ ᱠᱷᱚᱸᱰ, ᱟᱨ ᱚᱱᱟ ᱠᱚᱫᱚ ᱚᱠᱚᱭ ᱠᱚ ᱧᱩᱛᱩᱢ ᱛᱮᱠᱚ ᱵᱮᱱᱟᱣᱮᱫ ᱠᱟᱱᱟ? ᱮᱱᱟᱱ ᱫᱚ ᱡᱟᱦᱮᱨ ᱟᱭᱳ ᱟᱡ ᱢᱚᱛᱚ ᱜᱮᱠᱚ ᱮᱢᱟᱭ ᱠᱟᱱ ᱛᱟᱦᱮᱸᱫ᱾ ᱢᱮᱱᱠᱷᱟᱱ ᱱᱤᱛᱚᱜ ᱡᱮᱴᱟ ᱧᱟᱢᱚᱜ ᱠᱟᱱᱟ, ᱱᱤᱛ ᱫᱚ ᱡᱟᱦᱮᱨ ᱮᱨᱟ ᱥᱟᱶᱛᱮ ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱜᱚᱸᱥᱟᱭ ᱮᱨᱟ, ᱱᱩᱠᱩ ᱚᱸᱰᱮ ᱠᱚ ᱥᱮᱞᱮᱫᱮᱫ ᱠᱚᱣᱟ᱾ ᱱᱚᱣᱟ ᱧᱮᱞᱟ, ᱚᱱᱮ ᱡᱮ ᱟᱵᱚ ᱱᱤᱛᱚᱜ ᱠᱚ ᱵᱟᱦᱟᱜ ᱠᱟᱱᱟ, ᱵᱟᱨᱭᱟ ᱪᱟᱹᱞᱤ ᱠᱚ ᱵᱮᱱᱟᱣ ᱮᱫᱟ, ᱦᱮᱸ? ᱚᱱᱟ ᱢᱤᱫᱴᱮᱡ ᱪᱟᱹᱞᱤ ᱫᱚ ᱦᱩᱭᱩᱜ ᱠᱟᱱᱟ ᱡᱟᱦᱮᱨ, ᱢᱚᱬᱮ ᱠᱚ ᱟᱨ ᱢᱟᱨᱟᱝ ᱵᱩᱨᱩ ᱞᱟᱹᱜᱤᱫ᱾ ᱟᱨ ᱢᱤᱫᱴᱮᱡ ᱪᱟᱹᱞᱤ ᱫᱚ ᱩᱱᱤ ᱜᱚᱸᱥᱟᱭ ᱨᱟᱡᱽ ᱢᱚᱛᱚ ᱠᱚ ᱵᱟᱠᱷᱨᱟᱣᱟᱭ ᱠᱟᱱᱟ᱾ ᱡᱮᱦᱮᱛᱩ ᱵᱟᱨ ᱡᱟᱭᱜᱟ ᱨᱮ ᱚᱸᱰᱮ ᱯᱩᱡᱟᱹ ᱦᱩᱭᱩᱜ ᱠᱟᱱᱟ᱾ ᱟᱪᱪᱷᱟ, ᱱᱚᱰᱮ ᱟᱭᱢᱟ ᱦᱚᱲ ᱱᱚᱣᱟ ᱠᱚᱢᱮᱱᱴ ᱛᱟᱞᱟ ᱛᱮᱦᱚᱸ ᱠᱚ ᱨᱚᱲ ᱟᱠᱟᱫᱟ ᱡᱮ ᱱᱩᱠᱩ ᱢᱚᱬᱮ ᱠᱚ ᱛᱩᱨᱩᱭ ᱠᱚ, ᱱᱩᱠᱩ ᱢᱚᱬᱮ ᱠᱚ ᱛᱩᱨᱩᱭ ᱠᱚᱫᱚ ᱚᱠᱚᱭ ᱠᱚᱵᱚᱱ ᱢᱮᱛᱟᱣ ᱠᱚ ᱠᱟᱱᱟ? ᱢᱚᱬᱮ ᱠᱚ ᱛᱩᱨᱩᱭ ᱠᱚᱣᱟᱜ ᱜᱚᱞᱯᱷᱚ ᱢᱟ ᱟᱭᱢᱟ ᱨᱚᱠᱚᱢ ᱜᱮ ᱦᱮᱡ ᱟᱠᱟᱱ᱾ ᱡᱚᱛᱚ ᱫᱤᱱ ᱪᱟᱞᱟᱣ ᱦᱤᱡᱩᱜ ᱠᱟᱱᱟ, ᱚᱱᱟ ᱜᱚᱞᱯᱷᱚ ᱦᱚᱸ ᱱᱟᱣᱟ ᱱᱟᱣᱟ ᱦᱤᱡᱩᱜ᱾ ᱚᱠᱚᱭ ᱫᱚᱠᱚ ᱢᱮᱱᱫᱟ ᱩᱱᱠᱩ ᱯᱤᱞᱪᱩ ᱦᱟᱲᱟᱢ ᱨᱮᱱ ᱯᱤᱞᱪᱩ ᱵᱩᱲᱦᱤ ᱨᱮᱱ ᱢᱚᱬᱮ ᱜᱚᱴᱮᱡ ᱠᱚᱲᱟ ᱜᱮ ᱟᱨ ᱥᱮᱸᱫᱽᱨᱟ ᱪᱟᱞᱟᱣ ᱠᱟᱛᱮ ᱢᱚᱬᱮ ᱠᱚᱠᱚ ᱦᱩᱭ ᱞᱮᱱᱟ, ᱛᱟᱭᱚᱢ ᱛᱮ ᱢᱤᱫ ᱦᱚᱲ ᱩᱱᱠᱩ ᱥᱟᱶᱛᱮ ᱦᱮᱡ ᱮᱱ ᱛᱮᱠᱚ ᱛᱩᱨᱩᱭ ᱠᱚ ᱦᱩᱭ ᱮᱱᱟ᱾ ᱚᱱᱟ ᱢᱤᱫᱴᱮᱡ ᱠᱚ ᱢᱮᱱ᱾ ᱢᱮᱱᱠᱷᱟᱱ ᱡᱮᱴᱟ ᱯᱟᱹᱦᱤᱞ ᱨᱮᱭᱟᱜ ᱠᱟᱛᱷᱟ ᱠᱟᱱᱟ, ᱱᱚᱣᱟ ᱫᱚ ᱦᱩᱭᱩᱜ ᱠᱟᱱᱟ ᱡᱚᱠᱷᱚᱱ ᱟᱵᱚᱨᱮᱱ ᱴᱷᱟᱹᱠᱩᱨ ᱜᱮ ᱢᱮᱱ ᱠᱮᱫᱟ, ᱢᱚᱱᱮ ᱠᱮᱫᱟᱭ ᱡᱮ ᱢᱟᱱᱣᱟᱧ ᱵᱮᱱᱟᱣ ᱠᱚᱣᱟ᱾ ᱢᱟᱱᱣᱟ ᱫᱚ ᱚᱠᱟ ᱠᱷᱚᱱ ᱦᱮᱡ ᱞᱮᱱᱟ? ᱚᱠᱚᱭ ᱠᱚ ᱟᱠᱚ ᱠᱚ ᱢᱟᱱᱟᱣ ᱠᱚᱣᱟ, ᱵᱚᱸᱜᱟ ᱵᱩᱨᱩ ᱠᱚ ᱢᱟᱱᱟᱣ ᱠᱚᱣᱟ, ᱜᱟᱱᱟᱣ ᱠᱚᱣᱟ ᱠᱚ, ᱩᱱᱠᱩ ᱠᱟᱱ ᱜᱮᱭᱟ ᱠᱚ ᱢᱟᱱᱣᱟ᱾ ᱟᱵᱚ ᱠᱚ ᱢᱟᱱᱟᱣ ᱵᱚᱱᱟ, ᱵᱚᱸᱜᱟ ᱵᱩᱨᱩ ᱟᱵᱚ ᱵᱟᱵᱚ ᱢᱟᱱᱟᱜ ᱠᱟᱱᱟ, ᱢᱮᱱᱠᱷᱟᱱ ᱢᱟᱱᱣᱟ ᱮᱢᱚᱱ ᱢᱤᱫᱴᱤᱡ ᱤᱭᱟᱹ ᱵᱚᱱ ᱛᱮᱭᱟᱨ ᱠᱚᱣᱟ, ᱩᱱᱠᱩ ᱫᱚ ᱟᱵᱚ ᱠᱚ ᱢᱟᱱᱚᱛ ᱵᱚᱱᱟ, ᱟᱵᱚ ᱵᱚᱸᱜᱟ ᱵᱩᱨᱩ ᱠᱚ ᱢᱟᱱᱚᱛ ᱵᱚᱱᱟ᱾ ᱚᱱᱟ ᱠᱟᱨᱚᱱ ᱛᱮ ᱡᱚᱠᱷᱚᱱ ᱩᱱᱠᱩ ᱟᱡᱨᱮᱱ ᱵᱚᱸᱜᱟ ᱵᱩᱨᱩ ᱠᱟᱱᱟ, ᱛᱟᱦᱞᱮ ᱢᱟᱱᱣᱟ ᱪᱤᱠᱟᱹ ᱛᱮᱵᱚᱱ ᱵᱮᱱᱟᱣ ᱠᱚᱣᱟ? ᱫᱚ ᱱᱚᱣᱟ ᱪᱤᱱᱛᱟᱹ ᱛᱟᱵᱚᱱ, ᱜᱩᱱᱟᱹᱱᱚᱜ ᱛᱟᱵᱚᱱ ᱯᱮ᱾ ᱚᱱᱟ ᱞᱟᱹᱜᱤᱫ ᱜᱮ ᱩᱱᱠᱩ ᱵᱚᱸᱜᱟ ᱢᱚᱫᱽᱫᱷᱮ ᱨᱮ ᱨᱚᱲ ᱨᱟᱠᱟᱵ ᱦᱩᱭ ᱞᱮᱱᱟ ᱡᱮ ᱢᱤᱫᱴᱤᱡ ᱢᱟᱱᱣᱟ ᱵᱮᱱᱟᱣ ᱠᱟᱨᱚᱱ ᱛᱮ ᱪᱮᱫ ᱪᱮᱫ ᱡᱤᱱᱤᱥ ᱫᱚᱨᱠᱟᱨ᱾ ᱪᱮᱫ ᱚᱱᱟ ᱫᱚᱨᱠᱟᱨᱤ ᱡᱤᱱᱤᱥ ᱢᱚᱫᱽᱫᱷᱮ ᱨᱮ ᱦᱮᱡ ᱞᱮᱱᱟ ᱦᱚᱭ, ᱦᱟᱥᱟ, ᱫᱟᱜ, ᱛᱟᱭᱚᱢ ᱛᱮ ᱡᱮᱴᱟ ᱦᱮᱡ ᱞᱮᱱᱟ ᱥᱮᱸᱜᱮᱞ, ᱛᱟᱨᱯᱚᱨᱮ ᱦᱮᱡ ᱞᱮᱱᱟ ᱥᱟᱵᱟᱫ᱾ ᱮᱭ ᱡᱮ ᱢᱚᱬᱮ ᱫᱟᱲᱮ, ᱢᱚᱬᱮ ᱫᱟᱲᱮ ᱛᱮ ᱦᱚᱲ ᱠᱚ ᱵᱮᱱᱟᱣ ᱠᱚ, ᱚᱱᱟ ᱢᱚᱬᱮ ᱫᱟᱲᱮ ᱜᱮ ᱢᱚᱬᱮ ᱠᱚᱫᱚ᱾ ᱟᱨ ᱛᱩᱨᱩᱭ ᱫᱟᱲᱮ ᱛᱮ ᱱᱤᱛᱚᱜ ᱡᱟᱵᱚᱨ ᱡᱟ ᱨᱤᱛᱩ ᱤᱭᱟᱹᱜ ᱠᱟᱱ, ᱨᱮᱭᱟᱲ ᱨᱟᱵᱟᱝ, ᱦᱮᱢᱮᱞ ᱦᱟᱢᱮᱫ, ᱦᱮᱸ, ᱱᱚᱣᱟ ᱛᱩᱨᱩᱭ ᱴᱤ ᱢᱮᱱᱟᱜᱼᱟ᱾ ᱱᱚᱣᱟ ᱚᱠᱟ ᱢᱟᱱᱣᱟ ᱠᱚ ᱵᱮᱱᱟᱣ ᱠᱮᱫ ᱠᱚ, ᱱᱩᱠᱩ ᱟᱨᱦᱚᱸ ᱱᱚᱣᱟ ᱛᱮᱠᱚ, ᱱᱚᱣᱟ ᱫᱟᱲᱮ ᱛᱮᱠᱚ ᱠᱮᱴᱮᱡᱚᱜ᱾ ᱱᱚᱜᱼᱚ ᱱᱚᱣᱟ ᱫᱚ ᱵᱚᱸᱜᱟ ᱫᱟᱲᱮ᱾ ᱚᱱᱟᱛᱮ ᱦᱟᱱᱠᱩ ᱦᱟᱱᱟ ᱢᱚᱬᱮ ᱜᱚᱴᱮᱡ ᱫᱟᱲᱮ, ᱢᱟᱱᱮ ᱩᱱᱠᱩ ᱫᱚ ᱢᱚᱬᱮ ᱠᱚ ᱵᱚᱸᱜᱟ᱾ ᱱᱚᱣᱟᱴᱟᱜ ᱛᱩᱨᱩᱭ ᱜᱚᱴᱮᱡ ᱫᱚ ᱚᱠᱟ ᱨᱮᱠᱚ ᱠᱮᱴᱮᱡᱚᱜ ᱠᱟᱱ ᱛᱟᱭᱚᱢ ᱛᱮ, ᱱᱚᱣᱟ ᱫᱚ ᱛᱩᱨᱩᱭ ᱠᱚ᱾ ᱚᱱᱟᱛᱮ ᱱᱩᱠᱩ ᱵᱚᱸᱜᱟ ᱫᱚ ᱮᱠᱮᱱ ᱞᱩᱜᱩᱵᱩᱨᱩ ᱨᱮᱠᱚ ᱛᱟᱦᱮᱱᱟ, ᱥᱩᱱᱩᱢ ᱥᱤᱸᱫᱩᱨ ᱠᱷᱟᱹᱞᱤ ᱠᱚ ᱧᱟᱢᱟ, ᱮᱴᱟᱜ ᱡᱟᱦᱟᱱ ᱫᱚ ᱵᱟᱠᱚ ᱧᱟᱢᱟ᱾ ᱱᱩᱠᱩ ᱫᱚ ᱦᱚᱲ ᱦᱚᱲ ᱡᱚᱠᱷᱚᱱ ᱚᱱᱟ ᱠᱚ ᱟᱵᱚ ᱠᱚ ᱛᱮᱭᱟᱨ ᱠᱮᱫ ᱵᱚᱱᱟ, ᱚᱱᱮ ᱩᱱ ᱥᱚᱢᱚᱭ ᱨᱮ ᱱᱩᱠᱩᱣᱟᱜ ᱱᱚᱣᱟ ᱫᱚ ᱢᱟᱱᱮ ᱜᱩᱱᱟᱹᱱ ᱠᱟᱛᱮ ᱠᱚ ᱧᱟᱢ ᱠᱟᱫᱟ, ᱩᱱᱠᱩ ᱵᱚᱸᱜᱟ ᱵᱩᱨᱩ ᱜᱮ ᱱᱚᱣᱟ ᱫᱚᱠᱚ ᱢᱮᱱᱟ᱾ ᱛᱟᱦᱞᱮ ᱱᱚᱣᱟ ᱫᱟᱲᱮ ᱞᱟᱜᱟᱜᱼᱟ᱾ ᱛᱟᱦᱞᱮ ᱫᱟᱲᱮ ᱞᱟᱜᱟᱜᱼᱟ ᱢᱟᱱᱮ ᱱᱚᱣᱟ ᱫᱚ ᱵᱚᱸᱜᱟ ᱟᱠᱟᱨ ᱛᱮᱠᱚ ᱚᱞ ᱠᱟᱫᱟ᱾ ᱮᱠᱟᱞᱛᱮ ᱟᱫᱚ, ᱤᱧᱟᱹᱜ ᱧᱟᱢ ᱨᱮᱫᱚ᱾ ᱟᱫᱚ ᱡᱟᱦᱟᱸ ᱞᱟᱝ ᱜᱟᱞᱢᱟᱨᱟᱣ ᱠᱟᱱᱟ ᱥᱮ ᱟᱢ ᱡᱟᱦᱟᱸ ᱞᱮᱠᱟᱢ ᱵᱟᱰᱟᱭ ᱟᱠᱟᱫᱟ, ᱚᱱᱟ ᱫᱷᱟᱨᱟᱛᱮ ᱟᱢᱮᱢ ᱞᱟᱹᱭ ᱥᱚᱫᱚᱨᱮᱫ ᱠᱟᱱᱟ᱾ ᱱᱚᱣᱟ ᱜᱟᱞᱢᱟᱨᱟᱣ ᱨᱮ ᱥᱮ ᱡᱟᱦᱟᱸ ᱟᱢᱮᱢ ᱞᱟᱹᱭᱮᱫ ᱠᱟᱱ, ᱱᱚᱣᱟ ᱨᱮ ᱟᱭᱢᱟ ᱦᱚᱲᱟᱜ ᱜᱮ ᱢᱚᱛᱟᱢᱚᱛ ᱵᱟᱝ ᱡᱩᱨᱤ ᱫᱟᱲᱮᱭᱟᱜᱼᱟ, ᱪᱮᱫᱟᱜ ᱥᱮ ᱟᱹᱰᱤ ᱞᱮᱠᱟ ᱟᱭᱢᱟ ᱦᱚᱲ ᱠᱚ ᱞᱟᱹᱭ ᱛᱟᱵᱚᱱᱟ᱾ ᱟᱨ ᱚᱱᱟ ᱞᱟᱹᱜᱤᱫ ᱛᱮ ᱟᱨᱦᱚᱸ ᱱᱚᱝᱠᱟ ᱡᱟᱦᱟᱸᱭ ᱠᱚ ᱵᱟᱰᱟᱭ ᱛᱟᱵᱚᱱᱟ, ᱩᱱᱠᱩ ᱴᱷᱮᱱ ᱦᱚᱸ ᱱᱚᱣᱟ ᱠᱚ ᱜᱟᱞᱢᱟᱨᱟᱣ ᱫᱚᱦᱚ ᱦᱩᱭᱩᱜᱼᱟ, ᱩᱱᱠᱩᱣᱟᱜ ᱠᱟᱛᱷᱟ ᱦᱚᱸ ᱟᱸᱡᱚᱢ ᱦᱩᱭᱩᱜᱼᱟ᱾ ᱡᱩᱫᱤ ᱱᱚᱝᱠᱟᱱ ᱵᱟᱰᱟᱭ ᱦᱚᱲ ᱢᱮᱱᱟᱜ ᱠᱚᱣᱟ ᱟᱨ ᱱᱚᱝᱠᱟ ᱥᱮᱸᱫᱽᱨᱟ ᱧᱟᱢ ᱞᱮᱠᱚ ᱠᱷᱟᱱ, ᱡᱟᱹᱨᱩᱲ ᱜᱮ ᱩᱱᱠᱩ ᱥᱚᱸᱜᱮ ᱦᱮᱲᱮ ᱢᱟᱲᱟᱝ ᱩᱱᱠᱩ ᱥᱚᱸᱜᱮ ᱫᱩᱲᱩᱵᱼᱟ ᱟᱨ ᱱᱚᱣᱟ ᱠᱚ ᱜᱟᱞᱢᱟᱨᱟᱣ ᱮ ᱠᱩᱨᱩᱢᱩᱴᱩᱭᱟ᱾ ᱡᱮᱢᱚᱱ ᱮᱠᱮᱱ ᱢᱤᱫ ᱵᱟᱨ ᱦᱚᱲᱟᱜ ᱛᱮᱫᱚ ᱵᱟᱝ, ᱡᱟᱦᱟᱸ ᱛᱤᱱᱟᱹᱜ ᱴᱚᱴᱷᱟ ᱨᱮᱱ ᱢᱮᱱᱟᱜ ᱵᱚᱱᱟ, ᱢᱮᱱᱟᱜ ᱠᱚᱛᱟ ᱵᱚᱱᱟ ᱵᱟᱰᱟᱭ ᱠᱚ, ᱩᱱᱠᱩ ᱥᱟᱶᱛᱮ ᱫᱩᱲᱩᱵ ᱯᱟᱱᱛᱮ ᱠᱟᱛᱮ ᱱᱚᱣᱟ ᱠᱚᱭ ᱩᱪᱷᱟᱹᱱ ᱥᱚᱫᱚᱨᱟ᱾ ᱱᱚᱣᱟ ᱫᱚ ᱛᱟᱭᱱᱚᱢ ᱫᱟᱨᱟᱢ ᱠᱩᱨᱩᱢᱩᱴᱩ ᱛᱟᱦᱮᱱᱟ᱾ ᱛᱚ ᱱᱚᱰᱮ ᱟᱨᱦᱚᱸ ᱡᱟᱦᱟᱸᱴᱟᱜ ᱵᱟᱰᱟᱭ ᱡᱚᱝ ᱨᱮᱭᱟᱜ, ᱞᱟᱹᱭ ᱫᱚᱢ ᱞᱟᱹᱭ ᱛᱟᱞᱟ ᱠᱮᱫᱟ, ᱮᱱᱛᱮ ᱨᱮᱦᱚᱸ ᱟᱨ ᱢᱤᱫ ᱫᱚᱢ ᱱᱚᱣᱟ ᱥᱟᱯᱷᱟᱭ ᱞᱟᱹᱜᱤᱫ ᱛᱮ ᱡᱮ ᱱᱚᱰᱮ ᱡᱟᱦᱮᱨ ᱨᱮᱫᱚ ᱵᱟᱦᱟ ᱪᱷᱟᱰᱟ ᱠᱟᱛᱮᱫ ᱟᱨ ᱟᱜᱟ ᱯᱩᱡᱟᱹ ᱨᱮ ᱪᱮᱫ ᱪᱮᱫ ᱠᱚ ᱵᱚᱱ ᱟᱜᱟ ᱯᱩᱡᱟᱹᱭᱮᱫ ᱠᱟᱱᱟ, ᱱᱚᱣᱟ ᱮᱠᱴᱩ ᱞᱟᱹᱭ ᱞᱮᱠᱷᱟᱱ ᱟᱨᱦᱚᱸ ᱵᱮᱥ ᱠᱚᱜᱼᱟ᱾ ᱦᱮᱸ, ᱚᱱᱟ ᱚᱠᱛᱮ ᱨᱮᱫᱚ ᱡᱚᱠᱷᱚᱱ ᱯᱨᱚᱛᱷᱚᱢ ᱩᱱᱠᱩ ᱴᱷᱮᱱ ᱩᱱᱤ ᱠᱚᱭ ᱠᱮᱫᱟ ᱵᱟᱦᱟ ᱤᱢᱟᱹᱧ ᱯᱮ, ᱚᱱᱟ ᱚᱠᱛᱮ ᱨᱮᱫᱚ ᱡᱟᱦᱮᱨ ᱫᱚ ᱮᱠᱮᱱ ᱢᱟᱱᱮ ᱱᱚᱣᱟ ᱫᱟᱜ ᱜᱮ ᱢᱮᱛᱟᱜ ᱠᱚ ᱛᱟᱦᱮᱱᱟ, ᱮᱴᱟᱜ ᱫᱟᱜ ᱫᱚ ᱵᱟᱝ᱾ ᱢᱮᱱᱫᱟ, "ᱤᱧ ᱫᱚᱧ ᱟᱭᱳ ᱦᱚᱲ ᱠᱟᱱᱟ, ᱤᱧ ᱫᱚ ᱚᱱᱟ ᱦᱟᱺᱰᱤ ᱞᱮᱠᱟᱱᱟᱜ ᱡᱟᱦᱟᱱᱟᱜ ᱯᱮ ᱤᱢᱟᱹᱧ ᱠᱷᱟᱱ ᱚᱱᱟ ᱫᱚ ᱤᱧ ᱫᱚ ᱵᱟᱹᱧ ᱧᱩᱭᱟ᱾ ᱫᱟᱜ ᱜᱮᱯᱮ ᱦᱮᱡ ᱫᱟᱲᱮᱭᱟᱹᱧᱟ᱾" ᱢᱮᱱᱠᱷᱟᱱ ᱮᱱᱟᱱᱟᱜ ᱡᱩᱜᱽ ᱨᱮᱫᱚ ᱱᱚᱣᱟ ᱠᱟᱭᱨᱟ ᱵᱟᱛᱟᱥ ᱫᱚ ᱵᱟᱵᱚ ᱨᱚᱲ ᱫᱟᱲᱮᱭᱟᱜ ᱠᱟᱱᱟ, ᱚᱱᱟ ᱫᱚ ᱜᱟᱞᱢᱟᱨᱟᱣ ᱨᱮᱦᱚᱸ ᱚᱱᱟ ᱫᱚ ᱵᱟᱝ ᱦᱩᱭᱩᱜ ᱠᱟᱱᱟ᱾ ᱥᱟᱯᱷᱟ ᱛᱮ ᱚᱱᱟ ᱛᱟᱭᱚᱢ ᱛᱮᱜᱮ ᱟᱹᱰᱤ ᱞᱮᱠᱟᱱ ᱠᱟᱛᱷᱟ ᱚᱞ ᱨᱟᱠᱟᱵ ᱠᱟᱱᱟ ᱡᱮ ᱡᱟᱦᱮᱨ ᱜᱟᱲ ᱜᱮ ᱯᱨᱚᱛᱷᱚᱢ ᱟᱵᱚ ᱦᱚᱲᱟᱜ ᱦᱩᱭᱮᱱ ᱫᱷᱚᱨᱚᱢ ᱜᱟᱲ᱾ ᱱᱚᱣᱟ ᱱᱚᱣᱟ ᱫᱚ ᱟᱵᱚᱨᱮᱱ ᱪᱟᱸᱫᱳ ᱵᱚᱸᱜᱟ ᱜᱮ ᱱᱚᱣᱟ ᱤᱭᱟᱹ ᱠᱟᱫᱟ ᱡᱮ ᱱᱩᱭ ᱠᱩᱲᱤ ᱜᱤᱫᱽᱨᱟᱹ ᱤᱧ ᱥᱚᱝᱥᱟᱨ ᱨᱮᱭᱟᱜ ᱫᱟᱭᱤᱛᱛᱚ ᱵᱟᱹᱧ ᱮᱢ ᱫᱟᱲᱮᱭᱟᱭ ᱠᱟᱱᱟ, ᱚᱱᱟᱛᱮ ᱩᱱᱤ ᱠᱷᱚᱱ ᱠᱟᱹᱴᱤᱡ ᱢᱟᱨᱟᱝ ᱵᱩᱨᱩᱧ ᱮᱢᱟᱭ ᱠᱟᱱᱟ᱾ ᱛᱟᱦᱞᱮ ᱡᱟ ᱡᱟᱵᱚᱛᱤᱭᱚ ᱡᱤᱱᱤᱥ ᱦᱩᱭᱩᱜᱼᱟ ᱩᱱᱤ ᱠᱩᱲᱤ ᱜᱤᱫᱽᱨᱟᱹ ᱧᱩᱛᱩᱢ ᱛᱮᱜᱮ ᱦᱩᱭᱩᱜᱼᱟ᱾ ᱯᱨᱚᱛᱷᱚᱢ ᱡᱮᱴᱟ ᱜᱟᱲ ᱮ ᱵᱮᱱᱟᱣ ᱠᱮᱫ ᱛᱟᱵᱚᱱᱟ ᱟᱵᱚ ᱦᱚᱲ ᱦᱚᱯᱚᱱᱟᱜ ᱫᱷᱚᱨᱚᱢ ᱜᱟᱲ, ᱚᱱᱟ ᱜᱟᱲ, ᱚᱱᱟ ᱠᱟᱨᱚᱱ ᱛᱮ ᱡᱟᱦᱮᱨ ᱜᱟᱲ ᱠᱚ ᱢᱮᱛᱟᱜᱼᱟ᱾ ᱡᱟᱦᱮᱨ ᱜᱟᱲ ᱜᱮ ᱟᱵᱚᱣᱟᱜ ᱯᱨᱚᱛᱷᱚᱢ ᱫᱷᱚᱨᱚᱢ ᱜᱟᱲ ᱫᱚ᱾ ᱮᱠᱫᱚᱢ᱾ ᱟᱫᱚ ᱱᱤᱛ ᱠᱟᱛᱮᱫ ᱡᱟᱦᱟᱸ ᱡᱟᱦᱮᱨ ᱨᱮ ᱟᱜᱟ ᱯᱩᱡᱟᱹ ᱦᱩᱭᱩᱜ ᱠᱟᱱᱟ, ᱯᱟᱹᱦᱤᱞ ᱛᱮᱢᱟ ᱮᱠᱮᱱ ᱚᱱᱟ ᱫᱟᱜ ᱟᱨ ᱵᱟᱦᱟ ᱜᱮ ᱥᱟᱢᱟᱝᱚᱜ ᱠᱟᱱ ᱛᱟᱦᱮᱸ ᱠᱟᱱᱟ, ᱢᱮᱱᱠᱷᱟᱱ ᱱᱤᱛ ᱠᱟᱛᱮᱫ ᱱᱚᱣᱟ ᱪᱮᱫ ᱪᱮᱫ ᱟᱨᱦᱚᱸ ᱵᱚᱱ ᱡᱩᱴᱤᱡ ᱠᱟᱣᱫᱟ ᱥᱮ ᱚᱠᱟ ᱞᱮᱠᱟᱨᱮ ᱱᱚᱣᱟ ᱵᱚᱱ ᱡᱩᱴᱤᱡ ᱠᱟᱣᱫᱟ? ᱱᱤᱛᱟᱜ ᱡᱩᱴᱤᱡ ᱨᱮ ᱢᱮᱱᱟᱜᱼᱟ ᱱᱚᱰᱮ, ᱟᱹᱰᱤ ᱟᱭᱢᱟ ᱡᱟᱭᱜᱟ ᱨᱮᱜᱮ ᱧᱮᱞᱚᱜᱚᱜᱼᱟ ᱦᱟᱺᱰᱤ ᱦᱚᱸᱠᱚ ᱪᱚᱰᱚᱨᱮᱫ ᱠᱟᱱᱟ᱾ ᱚᱱᱟ ᱫᱚ ᱵᱟᱲᱟᱭ ᱨᱮᱭᱟᱜ ᱚᱵᱷᱟᱵ᱾ ᱠᱟᱭᱨᱟ ᱵᱟᱛᱟᱥᱟ ᱢᱟᱠᱚ, ᱦᱚᱞᱟ ᱜᱮ ᱟᱞᱮᱭᱟᱜ ᱱᱚᱣᱟ ᱮᱠᱟᱰᱮᱢᱤ ᱠᱷᱚᱱ ᱢᱤᱫᱴᱮᱡ ᱵᱟᱦᱟ ᱠᱚ ᱢᱟᱱᱟᱣ ᱫᱚ, ᱚᱱᱠᱟ ᱧᱮᱧᱮᱞ ᱞᱮ ᱪᱟᱞᱟᱣ ᱞᱮᱱᱟ᱾ ᱵᱤᱵᱷᱤᱱᱱᱚ ᱠᱟᱨᱚᱱ ᱛᱮ ᱫᱮᱨᱤᱭᱮᱱ ᱨᱮᱦᱚᱸ ᱦᱚᱞᱟ ᱠᱚ ᱢᱟᱱᱟᱣ ᱠᱮᱫᱟ᱾ ᱡᱩᱫᱤᱭᱳ ᱱᱚᱣᱟ ᱟᱞᱮ ᱫᱤᱥᱚᱢ ᱨᱮ ᱡᱮᱴᱟ ᱥᱟᱨᱡᱚᱢ ᱫᱟᱨᱮ ᱠᱤᱪᱷᱩ ᱢᱮᱱᱟᱜᱼᱟ, ᱚᱸᱰᱮ ᱞᱮ ᱠᱷᱳᱡᱽ ᱞᱮ ᱦᱟᱛᱟᱣ ᱠᱟᱫᱟ ᱜᱚᱛᱚ ᱵᱚᱪᱷᱚᱨ ᱠᱷᱚᱱ᱾ ᱢᱟᱨᱪ ᱢᱟᱥ ᱨᱮᱭᱟᱜ ᱯᱨᱚᱛᱷᱚᱢ ᱥᱚᱯᱛᱟᱦᱚ ᱥᱮᱫ ᱚᱱᱟ ᱵᱟᱦᱟ ᱵᱟᱦᱟᱜᱼᱟ᱾ ᱛᱚ ᱚᱱᱟ ᱦᱤᱥᱟᱹᱵ ᱛᱮ ᱚᱱᱟ ᱫᱤᱛᱤᱭᱚ ᱥᱚᱯᱛᱟᱦᱚ ᱨᱮᱜᱮ ᱠᱚᱨᱟᱣ ᱨᱮᱭᱟᱜ ᱠᱟᱛᱷᱟ, ᱪᱟᱵᱟᱭ ᱨᱮᱭᱟᱜ ᱠᱟᱛᱷᱟ᱾ ᱡᱚᱛᱚ ᱦᱚᱲ ᱫᱚ ᱵᱟᱠᱚ ᱧᱟᱢ ᱜᱚᱫᱟ, ᱵᱟᱦᱟ ᱥᱟᱺᱜᱤᱧ ᱨᱮ ᱢᱮᱱᱟᱜ ᱠᱚᱣᱟ᱾ ᱢᱮᱱᱠᱷᱟᱱ ᱵᱤᱵᱷᱤᱱᱱᱚ ᱠᱟᱨᱚᱱ ᱛᱮ ᱱᱚᱣᱟ ᱛᱷᱚᱲᱟ ᱫᱮᱨᱤ ᱧᱚᱜ ᱠᱟᱛᱮ ᱦᱚᱞᱟ ᱠᱚ ᱯᱟᱨᱚᱢ ᱠᱮᱫᱟ᱾ ᱱᱚᱰᱮ ᱚᱱᱠᱟ ᱢᱤᱫ ᱥᱚᱢᱚᱭ ᱫᱚ ᱱᱤᱢ, ᱟᱞᱮ ᱫᱤᱥᱚᱢ ᱠᱚ ᱵᱟᱦᱟᱜ ᱠᱟᱱ ᱛᱟᱦᱮᱱᱟ ᱱᱤᱢ ᱛᱮ, ᱥᱟᱨᱡᱚᱢ ᱫᱟᱨᱮ ᱵᱟᱝ ᱛᱟᱦᱮᱸ ᱠᱟᱱᱟ᱾ ᱛᱟᱨᱯᱚᱨᱮ ᱡᱟᱦᱮᱨ ᱴᱟᱺᱰᱤ ᱨᱮ ᱵᱚᱸᱜᱟ ᱠᱟᱛᱮ ᱟᱨᱦᱚᱸ ᱢᱟᱹᱡᱷᱤ ᱛᱷᱟᱱ ᱠᱚ ᱦᱤᱡᱩᱜ ᱠᱟᱱ ᱛᱟᱦᱮᱱᱟ, ᱢᱟᱹᱡᱷᱤ ᱛᱷᱟᱱ ᱨᱮᱦᱚᱸ ᱠᱚ ᱵᱚᱸᱜᱟ ᱦᱚᱴᱚ ᱠᱟᱜ ᱠᱟᱱ ᱛᱟᱦᱮᱱᱟ, ᱚᱲᱟᱜ ᱛᱮ ᱪᱟᱞᱟᱜ ᱠᱟᱱ ᱛᱟᱦᱮᱱᱟ ᱱᱟᱭᱠᱮ ᱵᱟᱵᱟ᱾ ᱱᱚᱰᱮ ᱦᱚᱞᱟ ᱠᱟᱭᱨᱟ, ᱵᱟᱛᱟᱥᱟ, ᱪᱤᱱᱤ, ᱱᱚᱣᱟ ᱠᱚ ᱥᱟᱢᱟᱝ, ᱩᱱᱠᱩ ᱠᱚ ᱥᱟᱢᱟᱝ ᱠᱟᱣᱫᱟ᱾ ᱟᱫᱚ ᱛᱟᱭᱚᱢ ᱛᱮ ᱚᱱᱟ ᱠᱚ ᱟᱵᱟᱨ ᱚᱱᱟ ᱵᱚᱸᱜᱟ ᱵᱩᱨᱩ ᱮᱢ ᱛᱟᱭᱚᱢ ᱚᱸᱰᱮ ᱠᱷᱚᱱ ᱜᱮ ᱟᱨᱦᱚᱸ ᱡᱚᱛᱚ ᱠᱤᱪᱷᱩ ᱠᱤᱪᱷᱩ ᱥᱟᱢᱴᱟᱣ ᱠᱟᱛᱮ ᱚᱱᱟᱛᱮ ᱢᱤᱫᱴᱮᱡ ᱵᱷᱳᱜᱽ ᱞᱮᱠᱟ ᱠᱚ ᱛᱮᱭᱟᱨ ᱠᱮᱫᱟ᱾ ᱪᱮᱫᱟᱜ ᱚᱱᱟ ᱩᱱᱠᱩ ᱮᱱᱮᱡ ᱠᱚᱦᱚᱸ ᱠᱚ ᱦᱮᱡ ᱠᱟᱱᱟ, ᱧᱮᱧᱮᱞ ᱠᱚᱦᱚᱸ ᱠᱚ ᱦᱮᱡ ᱠᱟᱱᱟ, ᱩᱱᱠᱩ ᱛᱤ ᱛᱤ ᱨᱮᱠᱚ ᱮᱢᱟᱣᱟᱫ ᱠᱚᱣᱟ᱾ ᱢᱮᱱᱠᱷᱟᱱ ᱦᱟᱺᱰᱤ ᱦᱚᱸᱧ ᱧᱮᱞ ᱠᱚᱣᱟ, ᱫᱟᱜ ᱦᱚᱸᱧ ᱧᱮᱞ ᱠᱮᱫ ᱠᱚᱣᱟ, ᱠᱚ ᱫᱩᱞ ᱫᱟ, ᱵᱟᱱᱟᱨ ᱜᱮᱠᱚ ᱵᱮᱵᱚᱦᱟᱨ ᱟᱠᱟᱫᱟ᱾ ᱟᱫᱚ ᱱᱚᱜᱼᱚ ᱱᱚᱰᱮ ᱱᱟᱦᱟᱜ ᱡᱟᱦᱟᱸᱢ ᱨᱚᱲ ᱛᱟᱞᱟ ᱠᱮᱫᱟ ᱡᱮ ᱠᱟᱭᱨᱟ ᱵᱟᱛᱟᱥᱟ ᱱᱚᱣᱟ ᱦᱚᱸᱠᱚ ᱥᱟᱢᱟᱝ ᱮᱫ ᱠᱟᱱᱟ ᱱᱮᱛᱟᱨ ᱫᱚ᱾ ᱟᱫᱚ ᱱᱚᱜᱼᱚ ᱱᱚᱣᱟ ᱠᱟᱭᱨᱟ ᱵᱟᱛᱟᱥᱟᱢ ᱨᱚᱲ ᱠᱮᱫ ᱠᱷᱟᱱ ᱜᱮ ᱢᱤᱫᱴᱟᱝ ᱟᱨᱦᱚᱸ ᱠᱩᱠᱞᱤ ᱡᱟᱱᱟᱢᱚᱜ ᱠᱟᱱᱟ ᱱᱚᱰᱮ, ᱡᱟᱦᱟᱸ ᱫᱚ ᱦᱩᱭᱩᱜ ᱠᱟᱱᱟ, ᱟᱵᱚ ᱵᱚᱱ ᱧᱮᱞ ᱠᱟᱫᱟ ᱡᱮ ᱦᱤᱱᱫᱩ ᱠᱚᱫᱚ ᱛᱤᱱᱨᱮ ᱢᱚᱱᱫᱤᱨ ᱨᱮᱠᱚ ᱪᱟᱞᱟᱜ ᱠᱟᱱᱟ ᱯᱩᱡᱟᱹᱭ ᱞᱟᱹᱜᱤᱫ ᱛᱮ ᱥᱮ ᱯᱩᱡᱟᱹ ᱦᱚᱪᱚᱭ ᱞᱟᱹᱜᱤᱫ ᱠᱚ ᱪᱟᱞᱟᱜ ᱠᱟᱱᱟ, ᱩᱱ ᱨᱮᱫᱚ ᱚᱱᱟ ᱠᱟᱭᱨᱟ ᱵᱟᱛᱟᱥᱟ ᱥᱮ ᱟᱯᱮᱞ ᱱᱚᱣᱟ ᱠᱚᱠᱚ ᱤᱫᱤᱭᱮᱫ ᱠᱟᱱᱟ᱾ ᱟᱫᱚ ᱟᱵᱚ ᱦᱚᱸ ᱡᱩᱫᱤ ᱡᱟᱦᱮᱨ ᱨᱮ ᱱᱚᱣᱟ ᱵᱚᱱ ᱥᱟᱢᱟᱝ ᱮᱫ ᱠᱟᱱ ᱠᱷᱟᱱ, ᱩᱱᱠᱩ ᱥᱚᱸᱜᱮ ᱵᱷᱮᱜᱟᱨ ᱥᱮ ᱩᱱᱠᱩ ᱵᱚᱱ ᱯᱟᱸᱡᱟᱭᱮᱫ ᱠᱚ ᱞᱮᱠᱟ ᱵᱟᱝ ᱵᱩᱡᱷᱟᱹᱜ ᱠᱟᱱᱟ? ᱡᱚᱛᱚ ᱜᱮ ᱴᱷᱤᱠ ᱜᱮᱢ ᱢᱮᱱᱫᱟ, ᱠᱤᱱᱛᱩ ᱱᱚᱣᱟ ᱠᱚ ᱡᱩᱫᱤ ᱞᱟᱝ ᱜᱟᱞᱢᱟᱨᱟᱣ ᱤᱫᱤ ᱠᱷᱟᱡ ᱟᱹᱰᱤ ᱢᱟᱨᱟᱝ ᱜᱟᱞᱢᱟᱨᱟᱣ ᱨᱟᱠᱟᱵᱼᱟ᱾ ᱡᱚᱠᱷᱚᱱ ᱠᱷᱚᱱ ᱱᱩᱠᱩ ᱟᱵᱚ ᱛᱟᱭᱚᱢ ᱛᱮ ᱟᱵᱚᱣᱟᱜ ᱯᱨᱚᱛᱷᱚᱢ ᱢᱟ ᱢᱟᱨᱟᱝ ᱫᱟᱹᱭ ᱠᱚ ᱨᱮᱡ ᱠᱮᱫ ᱵᱚᱱ, ᱦᱮᱸ? ᱯᱨᱚᱛᱷᱚᱢ ᱢᱟᱨᱟᱝ ᱫᱟᱹᱭ ᱠᱚ ᱨᱮᱡ ᱠᱮᱫ ᱵᱚᱱᱟ, ᱚᱱᱟ ᱛᱟᱭᱚᱢ ᱜᱟᱲ ᱠᱚ ᱨᱮᱡ ᱠᱮᱫ ᱵᱚᱱᱟ, ᱚᱱᱟ ᱛᱟᱭᱚᱢ ᱟᱵᱚᱣᱟᱜ ᱵᱤᱥᱥᱟᱥ ᱡᱮᱴᱟ ᱯᱟᱹᱛᱭᱟᱹᱣ, ᱱᱚᱣᱟ ᱠᱚᱦᱚᱸ ᱨᱮᱡ ᱠᱚ ᱠᱩᱨᱩᱢᱩᱴᱩ ᱞᱮᱫᱟ᱾ ᱮᱵᱚᱝ ᱚᱸᱰᱮ ᱠᱷᱚᱡ ᱜᱮ ᱟᱵᱚ ᱦᱚᱲᱟᱜ ᱡᱮ ᱵᱟᱝᱞᱟ ᱛᱮ ᱡᱮᱴᱟ ᱠᱚ ᱢᱮᱛᱟᱜ ᱠᱟᱱᱟ ᱠᱷᱮᱨᱣᱟᱞ, ᱠᱷᱮᱨᱣᱟᱞ ᱠᱚᱨᱚᱱ ᱫᱚ ᱚᱸᱰᱮ ᱠᱷᱚᱡ ᱜᱮ ᱦᱮᱡ ᱟᱠᱟᱱᱟ᱾ ᱩᱱᱠᱩ ᱫᱚ ᱛᱟᱭᱚᱢ ᱛᱮ ᱩᱱᱠᱩ ᱜᱮ ᱵᱮᱫ ᱠᱚ ᱟᱵᱤᱥᱠᱟᱨ ᱞᱮᱫᱟ᱾ ᱦᱮᱸ, ᱩᱱᱠᱩ ᱜᱮ ᱚᱱᱟ ᱢᱚᱱᱛᱨᱚ ᱛᱚᱱᱛᱨᱚ ᱠᱚ ᱚᱞ ᱠᱮᱫᱟ᱾ ᱩᱱᱠᱩ ᱜᱮ ᱠᱤᱱᱛᱩ ᱚᱱᱛᱮ ᱚᱱᱟ ᱦᱚᱨ ᱛᱮᱠᱚ ᱪᱟᱞᱟᱣ ᱠᱟᱱᱟ᱾ ᱟᱫᱚ ᱠᱤᱪᱷᱩ ᱦᱚᱲ ᱠᱤᱱᱛᱩ ᱚᱱᱛᱮ ᱠᱚ ᱪᱟᱞᱟᱣ ᱟᱠᱟᱱ ᱛᱟᱵᱚᱱᱟ᱾ ᱱᱟᱦᱟᱜ ᱦᱚᱸ ᱢᱤᱫᱴᱮᱡ ᱜᱚᱵᱮᱥᱚᱱᱟ ᱨᱮᱧ ᱧᱮᱞ ᱠᱮᱫᱟ, ᱟᱯᱮ ᱫᱤᱥᱚᱢ ᱨᱮᱭᱟᱜ ᱜᱚᱵᱮᱥᱚᱱᱟ ᱠᱟᱱ ᱜᱮᱭᱟ ᱡᱩᱫᱤᱭᱳ, ᱡᱮ ᱦᱚᱲ ᱯᱮ ᱵᱷᱟᱜᱽ ᱛᱮᱠᱚ ᱵᱷᱟᱜᱽ ᱠᱟᱜ ᱵᱚᱱᱟ᱾ ᱩᱢ ᱦᱚᱲ, ᱥᱟᱯᱷᱟ ᱦᱚᱲ, ᱵᱚᱸᱜᱟ ᱦᱚᱲ᱾ ᱵᱚᱸᱜᱟ ᱦᱚᱲ ᱫᱚ ᱚᱠᱚᱭ ᱢᱟᱨᱮ ᱦᱚᱨᱟ ᱨᱮ ᱢᱮᱱᱟᱜ ᱠᱚᱣᱟ, ᱱᱩᱠᱩ ᱜᱮ ᱵᱚᱸᱜᱟ ᱦᱚᱲ᱾ ᱩᱢ ᱦᱚᱲ ᱫᱚ ᱚᱠᱚᱭ, ᱢᱟᱱᱮ, ᱱᱤᱛᱚᱜ ᱨᱚᱲ ᱞᱟᱜᱟᱜ ᱠᱟᱱᱟ ᱡᱮ ᱤᱥᱟᱹᱭ ᱦᱚᱨ ᱥᱮᱫ ᱠᱚ ᱪᱟᱞᱟᱣ ᱠᱟᱱᱟ, ᱚᱱᱟ ᱦᱚᱲ᱾ ᱟᱨ ᱥᱟᱯᱷᱟ ᱦᱚᱲ ᱫᱚᱠᱚ ᱦᱩᱭᱩᱜ ᱠᱟᱱᱟ ᱩᱱᱠᱩ ᱫᱚ ᱱᱚᱣᱟ ᱦᱤᱱᱫᱩ ᱤᱭᱟᱹ ᱥᱮᱫ ᱠᱚ ᱪᱟᱞᱟᱣ ᱠᱟᱱᱟ᱾ ᱩᱱᱠᱩᱣᱟᱜ ᱴᱟᱭᱴᱮᱞ ᱫᱚ ᱦᱩᱭ ᱞᱮᱱᱟ ᱫᱮᱥᱣᱟᱞᱤ ᱢᱟᱹᱡᱷᱤ᱾ ᱫᱮᱥᱣᱟᱞᱤ ᱢᱟᱹᱡᱷᱤ, ᱚᱱᱟ ᱜᱚᱵᱮᱥᱚᱱᱟ ᱯᱚᱛᱨᱚ ᱨᱮᱧ ᱧᱮᱞ ᱠᱮᱫᱟ, ᱮᱵᱚᱝ ᱩᱱᱠᱩ ᱫᱚ ᱫᱮᱥᱣᱟᱞᱤ ᱢᱟᱹᱡᱷᱤ ᱫᱚ ᱵᱟᱠᱚ ᱚᱞ ᱫᱟᱲᱮᱭᱟᱜ ᱠᱟᱱᱟ, ᱢᱟᱹᱡᱷᱤ ᱠᱚᱣᱟᱜ ᱮᱱᱟᱱ ᱠᱷᱚᱱ ᱜᱮ᱾ ᱟᱨ ᱩᱱᱠᱩ ᱫᱚ ᱡᱚᱛᱚ ᱜᱮᱠᱚ ᱪᱮᱧᱡᱽ ᱠᱮᱫᱟ, ᱵᱷᱟᱥᱟ ᱠᱚ ᱪᱮᱧᱡᱽ ᱠᱮᱫᱟ, ᱴᱟᱭᱴᱮᱞ ᱠᱚ ᱵᱟᱹᱜᱤᱭᱟᱜ ᱛᱟᱵᱚᱱᱟ, ᱟᱵᱚᱣᱟᱜ ᱱᱚᱣᱟ ᱥᱮᱵᱟ ᱫᱮᱵᱟ ᱨᱮ ᱡᱟᱭᱜᱟ ᱦᱚᱸᱠᱚ ᱵᱟᱹᱜᱤ ᱟᱠᱟᱫ ᱛᱟᱵᱚᱱᱟ᱾ ᱩᱱᱠᱩ ᱫᱚ ᱢᱟᱹᱡᱷᱤ ᱛᱷᱟᱱ ᱵᱟᱫ ᱠᱟᱛᱮ ᱢᱚᱱᱫᱤᱨ ᱨᱮ, ᱟᱵᱚ ᱫᱚ ᱢᱟᱨᱟᱝ ᱵᱩᱨᱩ ᱵᱚᱱ ᱯᱩᱡᱟᱹᱭ ᱠᱟᱱᱟ, ᱩᱱᱠᱩ ᱫᱚ ᱩᱱᱠᱩ ᱫᱮᱵ ᱫᱮᱵᱤ ᱠᱚ ᱯᱩᱡᱟᱹ ᱟᱠᱚ, ᱥᱤᱵ ᱧᱩᱛᱩᱢ ᱛᱮ ᱩᱱᱤ ᱜᱮᱠᱚ ᱮᱢᱟᱭ ᱠᱟᱱᱟ᱾ ᱡᱮᱴᱟ ᱥᱚᱛᱛᱚᱝ ᱥᱮᱵᱚᱝ ᱥᱩᱱᱫᱚᱨᱚᱢ ᱧᱩᱛᱩᱢ ᱛᱮ, ᱢᱚᱦᱮᱥᱥᱚᱨ ᱪᱚᱠᱨᱚᱵᱚᱨᱛᱤ ᱧᱩᱛᱩᱢ ᱛᱮ ᱢᱤᱫᱴᱮᱡ ᱦᱚᱲ, ᱟᱨ ᱟᱵᱚ ᱦᱚᱲ ᱢᱤᱫᱴᱮᱡ ᱫᱤᱠᱩ ᱪᱤᱞᱤ ᱪᱚ ᱱᱚᱝᱠᱟ ᱩᱱᱤᱭᱟᱜ ᱯᱟᱹᱨᱤᱥ, ᱱᱩᱠᱤᱱ ᱠᱤᱱ ᱠᱟᱹᱢᱤ ᱞᱮᱫᱟ᱾ ᱛᱚ ᱟᱵᱚ ᱦᱚᱲ ᱫᱚ ᱛᱤᱱᱟᱹᱜ ᱫᱤᱱ ᱪᱟᱞᱟᱣ ᱠᱟᱱᱟ ᱩᱱ ᱥᱚᱢᱚᱭ, ᱩᱱᱟᱹᱜ ᱥᱚᱢᱚᱭ ᱜᱮ ᱠᱤᱱᱛᱩ ᱟᱠᱚᱣᱟᱜ ᱵᱤᱥᱥᱟᱥ ᱨᱮ ᱛᱷᱚᱲᱟ ᱠᱚ ᱦᱟᱱᱛᱮ ᱱᱟᱛᱮ ᱟᱠᱟᱱᱟ᱾ ᱢᱮᱱᱠᱷᱟᱱ ᱱᱚᱣᱟ ᱫᱟᱜ ᱦᱤᱨᱤᱡ ᱨᱮᱭᱟᱜ ᱠᱟᱛᱷᱟ ᱫᱚ ᱤᱧ ᱱᱚᱣᱟ ᱟᱫᱤ ᱫᱷᱚᱨᱚᱢ ᱨᱮᱭᱟᱜ ᱢᱤᱫᱴᱮᱡ ᱤᱭᱟᱹ ᱨᱤᱧ ᱯᱟᱲᱦᱟᱣ ᱠᱮᱫᱟ, ᱟᱵᱚᱣᱟᱜ ᱡᱮ ᱟᱫ ᱡᱚᱱᱚᱜᱳᱥᱴᱷᱤ ᱟᱵᱚ ᱫᱚ ᱵᱟᱝ, ᱟᱵᱚ ᱦᱚᱲ ᱚᱠᱟ ᱫᱷᱚᱨᱚᱢ ᱛᱟᱦᱮᱸ ᱠᱟᱱ ᱛᱟᱵᱚ, ᱚᱱᱟᱨᱮ ᱡᱮ ᱥᱚᱛᱚᱱᱛᱨᱚ ᱵᱳᱭᱥᱤᱥᱴᱚ ᱚᱠᱟᱴᱟᱜ ᱠᱚ ᱢᱮᱱ ᱮᱫᱟ, ᱚᱱᱟᱨᱮ ᱢᱮᱱ ᱢᱮᱱᱟᱜᱼᱟ ᱡᱮ ᱡᱟᱠ ᱡᱚᱢᱚᱠ ᱯᱩᱨᱱᱚ ᱫᱚ ᱵᱟᱝ, ᱥᱤᱢᱯᱩᱞ ᱛᱮ, ᱮᱢᱚᱱᱠᱤ ᱫᱟᱜ ᱫᱩᱞ ᱠᱟᱛᱮ ᱦᱚᱸ ᱵᱚᱸᱜᱟ ᱢᱟᱱᱛᱟᱣ ᱦᱚᱪᱚ ᱠᱚ ᱦᱩᱭᱩᱜᱼᱟ᱾ ᱵᱚᱸᱜᱟ ᱫᱚᱢ ᱦᱚᱦᱚ ᱟᱠᱚ ᱠᱷᱟᱡ ᱮᱴᱟᱜ ᱡᱟᱦᱟᱸ ᱫᱚ ᱵᱟᱠᱚ ᱠᱚᱭᱟ, ᱫᱟᱜ ᱠᱚ ᱠᱚᱭᱟ᱾ ᱱᱤᱛᱚᱜ ᱡᱩᱫᱤ ᱟᱞᱟᱝ ᱜᱩᱱᱟᱹᱱ ᱞᱮᱱᱠᱷᱟᱱ ᱱᱚᱝᱠᱟ ᱡᱮ ᱟᱵᱚ ᱤᱧ ᱵᱟᱵᱟᱭ ᱵᱚᱸᱜᱟ ᱛᱟᱞᱟ ᱟᱠᱟᱱᱟ, ᱟᱢ ᱵᱟᱵᱟᱭ ᱵᱚᱸᱜᱟ ᱛᱟᱞᱟ ᱟᱠᱟᱱᱟ, ᱢᱮᱱᱠᱷᱟᱱ ᱥᱮᱫᱟᱭ ᱦᱚᱲᱟᱜ ᱢᱤᱫᱴᱤᱡ ᱵᱤᱥᱥᱟᱥ ᱛᱟᱦᱮᱸ ᱠᱟᱱᱟ, ᱠᱩᱠᱢᱩ ᱛᱮᱜᱮ ᱧᱟᱢ ᱞᱮᱢ ᱠᱷᱟᱡ ᱡᱟᱦᱟᱸᱭᱴᱟᱜ ᱜᱮ, ᱢᱟᱱᱮ ᱥᱮᱛᱟᱜ ᱨᱮ ᱚᱱᱟ ᱛᱤ ᱡᱟᱸᱜᱟ ᱟᱹᱨᱩᱵ, ᱢᱚᱪᱟ ᱴᱚᱪᱟ ᱤᱭᱟᱹ ᱟᱹᱨᱩᱵ ᱥᱟᱯᱷᱟ ᱠᱟᱛᱮ ᱛᱤ ᱡᱟᱸᱜᱟ ᱟᱹᱨᱩᱵ ᱥᱟᱯᱷᱟ ᱠᱟᱛᱮ ᱞᱟᱦᱟ ᱨᱮ ᱫᱟᱜ ᱠᱚ ᱫᱩᱞᱮᱫ ᱠᱟᱱ ᱛᱟᱦᱮᱸᱫ᱾ ᱵᱟᱠᱚ ᱢᱮᱱ ᱠᱟᱫᱟ ᱱᱚᱰᱮ ᱫᱚ ᱡᱮ ᱦᱟᱺᱰᱤ ᱪᱚᱸᱫᱟᱭ ᱠᱟᱱᱟ᱾ ᱱᱚᱣᱟ ᱠᱟᱛᱷᱟ ᱫᱚ ᱚᱠᱟ ᱨᱮᱦᱚᱸ ᱚᱞ ᱵᱟᱹᱱᱩᱜᱼᱟ᱾ ᱱᱚᱣᱟ ᱫᱚ ᱮᱠ ᱢᱟᱨᱟᱝ ᱵᱩᱨᱩ ᱯᱤᱞᱪᱩ ᱦᱟᱲᱟᱢ ᱯᱤᱞᱪᱩ ᱵᱩᱲᱦᱤ ᱥᱟᱶᱛᱮ ᱵᱮᱵᱚᱦᱟᱨ ᱞᱮᱫᱟ, ᱛᱟᱭᱚᱢ ᱫᱟᱨᱟᱢ ᱫᱚ ᱱᱚᱣᱟ ᱨᱮᱭᱟᱜ ᱠᱟᱛᱷᱟ ᱫᱚ ᱵᱟᱹᱱᱩᱜᱼᱟ, ᱤᱧ ᱧᱟᱢ ᱠᱟᱫᱟ᱾ ᱛᱚ ᱱᱤᱛᱚᱜ ᱯᱚᱨᱡᱚᱱᱛᱚ ᱱᱚᱣᱟ ᱵᱤᱥᱥᱟᱥ ᱢᱮᱱᱟᱜ ᱜᱮᱭᱟ ᱡᱮ ᱵᱚᱸᱜᱟ ᱛᱟᱞᱟ ᱦᱚᱲᱮᱢ ᱠᱩᱠᱢᱩ ᱛᱮᱢ ᱧᱟᱢ ᱞᱮᱠᱷᱟᱡ ᱫᱟᱜ ᱫᱚ ᱫᱩᱞ ᱦᱩᱭᱩᱜ ᱛᱟᱢᱟ, ᱡᱮ ᱫᱟᱜ ᱫᱚ ᱩᱱᱤ ᱫᱚ ᱯᱟᱥᱮᱡ ᱠᱚᱭᱮᱫ ᱢᱮᱭᱟ, ᱚᱱᱟ ᱛᱮᱜᱮ ᱠᱩᱠᱢᱩ ᱛᱮᱭ ᱧᱟᱢᱮᱫ ᱢᱮᱭᱟ᱾ ᱱᱚᱝᱠᱟᱱ ᱢᱤᱫᱴᱮᱡ ᱫᱷᱟᱨᱚᱱᱟ ᱦᱚᱲᱟᱜ᱾ ᱮᱠᱫᱚᱢ, ᱟᱫᱚ ᱢᱮᱱᱠᱷᱟᱱ ᱡᱟ ᱵᱚᱱ ᱟᱹᱜᱩ ᱠᱟᱫᱟ ᱦᱟᱱᱛᱮ ᱱᱟᱛᱮ ᱠᱷᱚᱱ, ᱚᱱᱟ ᱫᱚ ᱟᱵᱚ ᱫᱚᱵᱚᱱ ᱧᱮᱞ ᱧᱮᱞ ᱛᱮᱵᱚᱱ ᱟᱹᱜᱩ ᱠᱟᱫᱟ᱾ ᱤᱧᱟᱹᱜ ᱫᱚ ᱱᱚᱣᱟ ᱫᱚ ᱵᱤᱥᱥᱟᱥ ᱠᱟᱱᱟ᱾ ᱵᱟᱝᱠᱷᱟᱱ ᱱᱚᱣᱟ ᱠᱟᱭᱨᱟ ᱵᱟᱛᱟᱥᱟ ᱱᱚᱣᱟ ᱠᱚ ᱦᱤᱡᱩᱜ ᱨᱮᱭᱟᱜ ᱠᱟᱛᱷᱟ ᱫᱚ ᱵᱟᱝ ᱠᱟᱱᱟ᱾ ᱟᱵᱚᱨᱮ ᱥᱩᱱᱩᱢ ᱥᱤᱸᱫᱩᱨ ᱢᱮᱱᱟᱜᱼᱟ ᱟᱨ ᱫᱟᱜ ᱢᱮᱱᱟᱜᱼᱟ᱾ ᱥᱩᱱᱩᱢ ᱥᱤᱸᱫᱩᱨ ᱪᱟᱵᱟ ᱠᱟᱛᱮ ᱫᱟᱜ ᱠᱚ ᱫᱩᱞᱟ ᱚᱱᱟ ᱥᱩᱱᱩᱢ ᱥᱤᱸᱫᱩᱨ ᱨᱮ᱾ ᱛᱟᱨᱯᱚᱨᱮ ᱚᱱᱮ ᱪᱷᱤᱴᱟᱹᱣ ᱠᱟᱛᱮ ᱰᱚᱵᱚᱜ ᱠᱟᱛᱮ ᱵᱮᱨᱮᱫᱚᱜᱼᱟ᱾ ᱚᱱᱠᱟ ᱜᱮ ᱤᱧ ᱫᱩᱧ ᱵᱟᱲᱟᱭ ᱠᱟᱱ ᱛᱟᱦᱮᱸᱫ᱾ ᱟᱫᱚ ᱱᱚᱰᱮ ᱚᱱᱟ ᱥᱟᱶ ᱥᱚᱸᱜᱮ ᱛᱮ ᱧᱮᱞᱚᱜᱚᱜ ᱠᱟᱱᱟ ᱱᱚᱰᱮ ᱥᱤᱢ ᱵᱚᱸᱜᱟᱭ ᱨᱮᱭᱟᱜ ᱦᱚᱸ, ᱱᱚᱣᱟ ᱫᱚ ᱚᱠᱟ ᱠᱷᱚᱡ ᱥᱮ ᱚᱠᱟ ᱞᱮᱠᱟᱨᱮ ᱦᱩᱭ ᱠᱟᱱᱟ? ᱟᱨ ᱛᱤᱱᱟᱹᱜ ᱜᱟᱱ ᱡᱚᱛᱷᱟᱛᱟᱜ ᱠᱟᱱᱟ? ᱟᱨ ᱢᱤᱫ ᱡᱟᱭᱜᱟ ᱨᱮ ᱯᱟᱥᱮᱡ ᱜᱟᱞᱢᱟᱨᱟᱣ ᱠᱟᱱᱟ ᱱᱚᱣᱟ ᱠᱚᱫᱚ, ᱵᱩᱡᱷᱟᱹᱣ? ᱵᱤᱥᱚᱭ ᱫᱚ ᱦᱩᱭᱩᱜ ᱠᱟᱱᱟ, ᱤᱧ ᱚᱱᱟ ᱨᱟᱢᱫᱮᱭᱟᱞ ᱢᱩᱱᱰᱟ ᱦᱚᱸ ᱠᱤᱪᱷᱩᱭ ᱚᱞ ᱟᱠᱟᱫᱟ, ᱯᱨᱚᱯᱷᱮᱥᱚᱨ ᱨᱟᱢᱫᱮᱭᱟᱞ ᱢᱩᱱᱰᱟ, ᱟᱨ ᱵᱷᱟᱨᱚᱛ ᱨᱮᱱ ᱜᱮ᱾ ᱱᱚᱣᱟ ᱠᱚ ᱡᱚᱠᱷᱚᱱ ᱥᱴᱟᱰᱤ ᱥᱴᱟᱰᱤ ᱧᱮᱞ ᱮᱫᱟ, ᱱᱚᱰᱮ ᱦᱚᱸ ᱠᱤᱱᱛᱩ ᱚᱱᱟ ᱢᱟᱱᱮ ᱥᱤᱢ ᱵᱚᱸᱜᱟ ᱠᱚ ᱥᱮ ᱡᱟᱦᱟᱱ ᱡᱤᱵᱽ ᱵᱚᱸᱜᱟ ᱠᱚ ᱨᱮᱭᱟᱜ ᱫᱚ ᱪᱮᱫ ᱦᱚᱸ ᱠᱟᱛᱷᱟ ᱫᱚ ᱵᱟᱹᱱᱩᱜᱼᱟ᱾ ᱢᱮᱱᱠᱷᱟᱱ ᱪᱟᱢᱟ ᱨᱟᱡᱟ ᱧᱩᱛᱩᱢ ᱛᱮ ᱢᱤᱫ ᱨᱟᱡᱟᱭ ᱛᱟᱦᱮᱸ ᱠᱟᱱᱟ ᱪᱟᱢᱯᱟ ᱫᱤᱥᱚᱢ ᱨᱮ᱾ ᱪᱟᱢᱟ ᱨᱟᱡᱟ ᱫᱚ ᱡᱤᱵᱽ ᱡᱟᱱᱣᱟᱨ ᱜᱚᱡ ᱠᱟᱛᱮ ᱩᱱᱠᱩᱣᱟᱜ ᱪᱟᱢᱲᱟᱭ ᱟᱹᱠᱷᱨᱤᱧᱮᱫ ᱠᱟᱱ᱾ ᱟᱫᱚ ᱩᱱᱠᱩ ᱦᱚᱲ ᱠᱚ ᱚᱱᱟ ᱡᱤᱞᱮ ᱜᱤᱰᱤ ᱠᱟᱜᱼᱟ, ᱠᱷᱟᱹᱞᱤ ᱪᱟᱢᱲᱟ ᱴᱟᱭ ᱦᱟᱛᱟᱣᱟ᱾ ᱟᱫᱚ ᱩᱱᱠᱩ ᱦᱚᱲ ᱦᱚᱸ ᱚᱱᱟ ᱥᱚᱢᱚᱭ ᱡᱤᱞ ᱠᱚ ᱤᱫᱤᱭᱮᱫ ᱠᱟᱱ᱾ ᱟᱫᱚ ᱩᱱᱤ ᱠᱚ ᱧᱮᱞᱮᱭᱟ, ᱡᱚᱠᱷᱚᱱ ᱢᱤᱫᱴᱤᱡ ᱡᱟᱱᱣᱟᱨᱮ ᱜᱚᱡᱮ ᱠᱟᱱᱟ, ᱱᱤᱛᱚᱜ ᱚᱱᱠᱟ ᱡᱟᱵᱤ ᱫᱚ ᱵᱟᱝ ᱛᱟᱦᱮᱸ ᱠᱟᱱᱟ, ᱟᱨ ᱪᱮᱢᱚᱡᱽ ᱛᱮ ᱠᱩᱴᱟᱹᱢ ᱮᱭᱟ, ᱟᱫᱚ ᱩᱱ ᱡᱚᱠᱷᱚᱱ ᱢᱮᱱᱮᱫ ᱠᱟᱱᱟ ᱵᱤᱥᱠᱚᱨᱚᱢ᱾ ᱚᱱᱟ ᱠᱚ ᱟᱸᱡᱚᱢ ᱠᱟᱛᱮ ᱠᱚ ᱢᱮᱱᱫᱟ, ᱛᱟᱦᱞᱮ ᱱᱩᱭ ᱫᱚᱭ ᱵᱚᱸᱜᱟᱭᱮᱫ ᱠᱚᱣᱟ ᱱᱩᱠᱩ ᱫᱚ, ᱚᱠᱚᱭ ᱧᱩᱛᱩᱢ ᱛᱮᱪᱚ? ᱮᱭ ᱡᱮ ᱫᱷᱟᱨᱚᱱᱟ ᱦᱮᱡ ᱩᱱᱤ ᱫᱚ ᱚᱠᱚᱭ ᱧᱩᱛᱩᱢ ᱛᱮᱪᱚᱭ ᱵᱚᱸᱜᱟᱭᱮᱫ ᱠᱚᱣᱟ? ᱛᱟᱦᱞᱮ ᱱᱤᱥᱪᱚᱭ ᱵᱚᱸᱜᱟᱭᱮᱫ ᱠᱚᱣᱟ, ᱢᱟᱱᱮ ᱵᱚᱸᱜᱟ ᱛᱟᱞᱟ ᱡᱟᱦᱟᱸᱭ ᱠᱚ ᱧᱩᱛᱩᱢ ᱛᱮ᱾ ᱱᱚᱰᱮ ᱠᱷᱚᱡ ᱜᱮ ᱱᱚᱜᱼᱚ ᱱᱚᱣᱟ ᱠᱚ ᱡᱤᱱᱤᱥ ᱫᱚ ᱯᱟᱥᱮᱡ ᱩᱛᱯᱚᱛᱛᱤ ᱠᱟᱱᱟ, ᱱᱚᱝᱠᱟ ᱤᱧᱟᱹᱜ ᱛᱷᱚᱲᱟ ᱯᱟᱲᱦᱟᱣ ᱨᱮ, ᱱᱚᱣᱟ ᱯᱟᱲᱦᱟᱣ ᱠᱟᱛᱮ ᱱᱚᱝᱠᱟᱧ ᱪᱤᱱᱛᱟᱹ ᱵᱷᱟᱵᱽᱱᱟ᱾ ᱵᱟᱝᱠᱷᱟᱡ ᱮᱠᱪᱩᱭᱮᱞᱤ ᱟᱵᱚᱨᱮᱱ ᱦᱤᱱᱫᱩ ᱠᱚ ᱠᱚ ᱢᱮᱛᱟᱭ ᱠᱟᱱᱟ ᱥᱤᱵ, ᱩᱱᱤ ᱫᱚ ᱟᱠᱚ ᱠᱚ ᱧᱩᱛᱩᱢ ᱠᱟᱫᱮᱭᱟ ᱚᱱᱠᱟ, ᱢᱮᱱᱠᱷᱟᱱ ᱩᱱᱤ ᱫᱚ ᱟᱵᱚᱨᱮᱱ ᱢᱟᱨᱟᱝ ᱵᱩᱨᱩ ᱠᱟᱱᱟ᱾ ᱟᱨ ᱱᱚᱣᱟ ᱥᱤᱵ ᱨᱮᱭᱟᱜ ᱧᱩᱛᱩᱢ ᱨᱮᱭᱟᱜ ᱦᱚᱸ ᱡᱮᱴᱟ ᱤᱧ ᱧᱟᱢ ᱠᱟᱫᱟ, ᱡᱚᱠᱷᱚᱱ ᱦᱟᱱᱮ ᱢᱟᱱᱣᱟ ᱠᱚ ᱵᱮᱱᱟᱣ ᱞᱮᱫ ᱠᱤᱱᱟ, ᱫᱟᱜ ᱛᱮᱛᱟᱝ ᱞᱮᱫ ᱠᱤᱱ ᱛᱮ ᱩᱱᱠᱤᱱ ᱠᱩᱧ ᱠᱚ ᱞᱟ ᱠᱮᱫᱟ ᱡᱮ ᱫᱟᱜ ᱮᱢᱟᱣᱠᱤᱱ ᱞᱟᱜᱟᱜᱼᱟ᱾ ᱥᱮ ᱟᱨᱦᱚᱸ ᱢᱤᱫ ᱡᱟᱭᱜᱟ ᱨᱮ ᱢᱮᱱᱟᱜᱼᱟ ᱡᱮ ᱡᱚᱠᱷᱚᱱ ᱠᱤᱱ ᱢᱮᱱ ᱠᱮᱫᱟ ᱯᱮᱭᱟ ᱫᱟᱲᱮ ᱞᱟᱜᱟᱜᱼᱟ, ᱦᱚᱭ, ᱦᱟᱥᱟ ᱟᱨ ᱫᱟᱜ᱾ ᱦᱚᱭ ᱦᱚᱸ ᱢᱮᱱᱟᱜ ᱜᱮᱭᱟ ᱞᱩᱜᱩ ᱵᱩᱨᱩ ᱠᱷᱚᱡ, ᱦᱟᱥᱟ ᱦᱚᱸ ᱢᱮᱱᱟᱜ ᱜᱮᱭᱟ ᱫᱷᱟᱹᱨᱛᱤ ᱨᱮ, ᱢᱮᱱᱠᱷᱟᱱ ᱩᱱᱠᱩ ᱵᱚᱸᱜᱟ ᱵᱩᱨᱩ ᱠᱚ ᱜᱩᱱᱟᱹᱱ ᱮᱱᱟ, ᱫᱟᱜ ᱫᱚ ᱚᱠᱚᱨ ᱛᱟᱵᱚᱱ? ᱫᱟᱜ ᱢᱟ ᱯᱟᱛᱟᱞᱯᱩᱨ ᱨᱮ ᱢᱮᱱᱟᱜᱼᱟ᱾ ᱩᱱ ᱡᱚᱠᱷᱚᱱ ᱩᱱᱠᱩ ᱢᱟᱨᱟᱝ ᱵᱩᱨᱩ ᱢᱟᱫᱽᱫᱷᱚᱢ ᱛᱮ ᱪᱟᱸᱫᱚ ᱠᱚ ᱢᱮᱛᱟᱭ ᱠᱟᱱᱟ ᱡᱮ, ᱪᱟᱸᱫᱚ ᱵᱟᱵᱟ, ᱟᱞᱮ ᱢᱟ ᱱᱚᱜᱼᱚᱭ ᱢᱟᱱᱣᱟ ᱞᱮ ᱵᱮᱱᱟᱣ ᱠᱤᱱ ᱞᱟᱹᱜᱤᱫ, ᱢᱮᱱᱠᱷᱟᱱ ᱨᱚᱲ ᱨᱟᱠᱟᱵ ᱠᱟᱫᱟ ᱵᱚᱱ ᱢᱚᱬᱮ ᱜᱚᱴᱮᱡ ᱫᱟᱲᱮ ᱞᱟᱜᱟᱜ᱾ ᱟᱫᱚ ᱚᱱᱟ ᱯᱮᱭᱟ ᱡᱮᱴᱟ ᱱᱤᱛᱚᱜ ᱞᱟᱜᱟᱜᱼᱟ, ᱱᱩᱠᱤᱱ ᱢᱟᱱᱣᱟ ᱵᱮᱱᱟᱣ ᱠᱤᱱ ᱥᱚᱢᱚᱭ, ᱦᱚᱭ ᱫᱚ ᱢᱚᱪᱟᱛᱮ ᱮᱢ ᱠᱟᱛᱮ ᱡᱤᱣᱤᱢ ᱮᱢᱟᱣ ᱠᱤᱱᱟ, ᱦᱟᱥᱟ ᱫᱚ ᱢᱮᱱᱟᱜ ᱜᱮᱭᱟ, ᱢᱮᱱᱠᱷᱟᱱ